ᱥᱟᱱᱛᱟᱞᱤ ᱱᱮᱴ ᱥᱮᱴ WB YouTube ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱟᱨ ᱢᱤᱫᱴᱟᱝ ᱠᱟᱹᱦᱱᱤ, ᱡᱟᱦᱟᱸ ᱫᱚ ᱫᱩᱞᱟᱹᱲ ᱠᱷᱟᱹᱛᱤᱨ, ᱱᱚᱣᱟ ᱦᱚᱸ 101 ᱠᱟᱹᱦᱱᱤ ᱯᱩᱛᱷᱤ ᱠᱷᱚᱱᱟᱜ ᱜᱮ, ᱡᱟᱦᱟᱸ ᱫᱚ WBSSC ᱨᱮ ᱥᱮᱞᱮᱫ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱠᱟᱹᱦᱱᱤ ᱵᱚᱱ ᱯᱟᱲᱦᱟᱜᱼᱟ᱾ ᱟᱨ ᱱᱚᱣᱟ ᱠᱟᱹᱦᱱᱤ ᱠᱷᱚᱱᱟᱜ ᱚᱱᱠᱟᱱᱟᱜ ᱠᱩᱠᱞᱤ ᱠᱚ ᱡᱟᱦᱟᱸ ᱫᱚ ᱦᱮᱡ ᱫᱟᱲᱮᱭᱟᱜᱼᱟ, ᱚᱱᱟ ᱠᱚᱵᱚᱱ ᱜᱟᱞᱚᱪᱟ᱾ ᱤᱱᱟᱹ ᱢᱟᱲᱟᱝ ᱨᱮ ᱱᱚᱰᱮ ᱥᱟᱢ ᱵᱮᱥᱨᱟ ᱡᱤᱣᱤ ᱞᱟᱲᱮᱡ, ᱡᱟᱦᱟᱸᱭ ᱫᱚ ᱠᱟᱹᱦᱱᱤᱠᱟᱨ ᱥᱮ ᱚᱱᱚᱞᱤᱭᱟᱹ ᱞᱮᱠᱟᱛᱮ ᱢᱮᱱᱟᱭ ᱠᱟᱫᱮᱭᱟᱭ, ᱩᱱᱤᱭᱟᱜ ᱢᱤᱫᱴᱟᱝ ᱠᱷᱟᱴᱚ ᱩᱯᱨᱩᱢ ᱟᱵᱚ ᱵᱚᱱ ᱵᱟᱰᱟᱭᱟ᱾ ᱛᱚ ᱢᱩᱞᱚᱛᱚ ᱥᱮ ᱢᱩᱲᱩᱫ ᱱᱩᱭ ᱫᱚ ᱥᱟᱢ ᱵᱮᱥᱨᱟ ᱫᱚ ᱪᱤᱠᱟᱹ ᱡᱟᱱᱟᱢ ᱟᱠᱟᱱᱟᱭ 1961 ᱥᱟᱞ ᱨᱮ ᱯᱷᱮᱵᱽᱨᱩᱣᱟᱨᱤ ᱢᱟᱥ 12 ᱛᱟᱹᱨᱤᱠᱷ ᱨᱮ ᱯᱚᱥᱪᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱮᱵᱚᱝ ᱨᱟᱢᱠᱟᱱᱟᱞᱤ ᱟᱛᱳ ᱨᱮ᱾ ᱟᱭᱟᱜ ᱡᱟᱦᱟᱸ ᱫᱚ ᱥᱛᱷᱟᱭᱤ ᱴᱷᱤᱠᱟᱹᱱᱟ ᱱᱤᱛᱚᱜ ᱫᱚ ᱦᱩᱭᱩᱜ ᱠᱟᱱᱟ ᱡᱮ ᱡᱷᱟᱲᱠᱷᱚᱸᱰ ᱨᱟᱡᱽᱡᱚ ᱨᱮᱱᱟᱜ ᱜᱳᱰᱰᱟ ᱡᱮᱞᱟ ᱨᱮ ᱚᱱᱛᱚᱨᱜᱚᱛᱚ ᱡᱟᱦᱟᱸ ᱫᱚ ᱯᱚᱲᱤᱭᱟᱦᱟᱴ ᱰᱟᱠᱜᱷᱚᱨ ᱚᱫᱷᱤ ᱛᱟᱢᱵᱟᱡᱳᱲ ᱜᱨᱟᱢ ᱨᱮ᱾ ᱡᱟᱦᱟᱸ ᱫᱚ ᱱᱤᱛᱚᱜ ᱡᱟᱦᱟᱸ ᱥᱟᱢ ᱵᱮᱥᱨᱟ ᱡᱤᱣᱤ ᱞᱟᱲᱮᱡ ᱫᱚ ᱟᱭᱟᱜ ᱱᱚᱰᱮ ᱡᱟᱱᱟᱢ ᱵᱷᱤᱴᱟᱹ ᱫᱚ ᱱᱚᱰᱮ ᱠᱟᱱ ᱛᱟᱭᱟ, ᱥᱮ ᱡᱟᱱᱟᱢ ᱡᱟᱦᱟᱸ ᱴᱷᱟᱶ, ᱮᱵᱚᱝ ᱱᱤᱛᱚᱜ ᱡᱟᱦᱟᱸ ᱫᱚ ᱜᱤᱨᱟᱹᱵᱟᱹᱥᱤ ᱠᱟᱛᱮ ᱢᱮᱱᱟᱭ ᱠᱟᱫᱮᱭᱟ ᱩᱱᱤ ᱫᱚ ᱡᱷᱟᱲᱠᱷᱚᱸᱰ ᱨᱮᱱᱟᱜ ᱡᱟᱦᱟᱸ ᱜᱳᱰᱰᱟ ᱡᱮᱞᱟ ᱨᱮ ᱯᱚᱲᱤᱭᱟᱦᱟᱴ ᱛᱟᱢᱵᱟᱡᱳᱲ ᱟᱛᱳ ᱨᱮ᱾ ᱟᱯᱟᱛ ᱧᱩᱛᱩᱢ ᱛᱟᱦᱮᱸ ᱠᱟᱱᱟ ᱢᱚᱥᱩᱨ ᱵᱮᱥᱨᱟ ᱢᱟᱛᱟ, ᱥᱮ ᱟᱭᱳ ᱫᱚ ᱦᱩᱭᱩᱜ ᱠᱟᱱᱟ ᱡᱚᱥᱳᱫᱟ ᱫᱮᱵᱤ᱾ ᱛᱚ ᱱᱚᱝᱠᱟ ᱞᱮᱠᱟᱛᱮ ᱡᱟᱦᱟᱸ ᱡᱩᱫᱤ ᱥᱟᱢ ᱡᱟᱦᱟᱸ ᱯᱨᱟᱨᱚᱢᱵᱷᱤᱠ ᱢᱮᱱᱫᱚ ᱮᱛᱚᱦᱚᱵ ᱨᱮᱱᱟᱜ ᱡᱟᱦᱟᱸ ᱢᱟᱫᱽᱫᱷᱚᱢᱤᱠ ᱥᱛᱚᱨ ᱨᱮ ᱡᱟᱦᱟᱸ ᱥᱤᱠᱠᱷᱟ ᱦᱟᱛᱟᱣ ᱞᱮᱫ ᱛᱟᱦᱮᱸ ᱠᱟᱱᱟᱭ, ᱚᱱᱟ ᱫᱚ ᱤᱫᱤ ᱠᱟᱛᱮ ᱵᱟᱰᱟᱭ ᱵᱟᱹᱱᱩᱜ ᱟᱠᱟᱫᱟ᱾ ᱛᱟᱦᱚᱞᱮ ᱡᱟᱦᱟᱸ ᱫᱚ ᱟᱭᱟᱜ ᱵᱚᱨᱫᱷᱚᱢᱟᱱ ᱵᱤᱥᱥᱚᱵᱤᱫᱽᱫᱟᱞᱚᱭ ᱠᱷᱚᱱ ᱦᱤᱱᱫᱤ ᱵᱷᱟᱥᱟ ᱛᱮ MA ᱮᱵᱚᱝ ᱫᱩᱢᱠᱟᱹ ᱵᱤᱥᱥᱚᱵᱤᱫᱽᱫᱟᱞᱚᱭ ᱠᱷᱚᱱ ᱡᱟᱦᱟᱸ ᱫᱚ ᱟᱹᱠᱤᱞ ᱢᱟᱱ ᱢᱮᱱᱫᱚ ᱥᱟᱱᱛᱟᱲᱤ ᱛᱮ MA ᱯᱟᱥ ᱞᱮᱫ ᱛᱟᱦᱮᱸ ᱠᱟᱱᱟᱭ, ᱦᱮᱸᱥᱮ, ᱥᱮ ᱰᱤᱜᱽᱨᱤ ᱦᱟᱢᱮᱴ ᱞᱮᱫ ᱛᱟᱦᱮᱸ ᱠᱟᱱᱟᱭ᱾ ᱟᱨ ᱤᱱᱟᱹ ᱯᱚᱨᱮ ᱡᱟᱦᱟᱸ ᱫᱚ ᱵᱷᱟᱨᱚᱛᱤᱭᱚ ᱨᱮᱞ ᱠᱚᱨᱢᱤ ᱥᱮ ᱠᱟᱹᱢᱤᱭᱟᱹ ᱞᱮᱠᱟᱛᱮ ᱩᱱᱤ ᱟᱥᱟᱱᱥᱳᱞ ᱨᱮ ᱵᱟᱦᱟᱞ ᱞᱮᱱᱟᱭ᱾ ᱛᱚ ᱡᱟᱦᱟᱸ ᱫᱚ ᱪᱷᱟᱛᱨᱚ ᱥᱮ ᱯᱟᱹᱴᱷᱩᱣᱟᱹ ᱡᱤᱭᱚᱱ ᱨᱮ ᱡᱟᱦᱟᱸ ᱫᱚ ᱱᱚᱰᱮ ᱥᱟᱢ ᱵᱮᱥᱨᱟ ᱡᱤᱣᱤ ᱞᱟᱲᱮᱡ ᱜᱚᱢᱠᱮᱭᱟᱜ ᱡᱟᱦᱟᱸ ᱫᱚ ᱩᱱ ᱠᱷᱚᱱᱟᱜ ᱜᱮ ᱡᱟᱦᱟᱸ ᱫᱚ ᱟᱭᱟᱜ ᱥᱟᱱᱛᱟᱞᱤ ᱥᱟᱶᱦᱮᱫ ᱪᱮᱛᱟᱱ ᱨᱮ ᱡᱟᱦᱟᱸ ᱢᱤᱫᱴᱟᱝ ᱫᱩᱞᱟᱹᱲ ᱛᱟᱦᱮᱸ ᱠᱟᱱ ᱛᱟᱭᱟ, ᱚᱱᱟ ᱞᱮᱠᱟᱛᱮ ᱟᱭᱟᱜ ᱯᱚᱨᱚᱵᱚᱨᱛᱤ ᱨᱮ ᱡᱟᱦᱟᱸ ᱫᱚ ᱢᱤᱫᱴᱟᱝ ᱚᱱᱚᱞᱤᱭᱟᱹ ᱞᱮᱠᱟᱛᱮ ᱟᱭᱟᱜ ᱥᱟᱱᱛᱟᱞᱤ ᱥᱟᱶᱦᱮᱫ ᱪᱟᱨᱪᱟᱭ ᱮᱛᱚᱦᱚᱵ ᱞᱮᱫ ᱛᱟᱦᱮᱸ ᱠᱟᱱᱟ᱾ ᱡᱤᱞ ᱟᱲᱮᱡ ᱡᱟᱦᱟᱸ ᱫᱚ ᱥᱚᱵᱫᱚ, ᱡᱟᱦᱟᱸ ᱟᱹᱲᱟᱹ ᱠᱟᱱᱟ ᱥᱮ ᱥᱟᱵᱟᱫ, ᱛᱚ ᱚᱱᱟ ᱞᱮᱠᱟᱛᱮ ᱩᱱᱤᱭᱟᱜ ᱡᱟᱦᱟᱸ ᱫᱚ ᱢᱤᱫᱴᱟᱝ, ᱚᱱᱟ ᱞᱟᱹᱭ ᱜᱟᱱᱚᱜᱼᱟ ᱡᱮ ᱵᱟᱦᱱᱟ ᱧᱩᱛᱩᱢ ᱞᱮᱠᱟ ᱛᱮᱦᱚᱸ ᱡᱟᱦᱟᱸ ᱫᱚ ᱵᱮᱣᱦᱟᱨᱮᱫ ᱠᱟᱱᱟᱭ᱾ ᱩᱱᱤ ᱫᱚ ᱯᱨᱚᱪᱩᱨ, ᱢᱟᱱᱮ ᱟᱹᱰᱤ ᱟᱛᱷᱟᱢ ᱡᱟᱦᱟᱸ ᱫᱚ ᱠᱚᱵᱤᱛᱟ ᱥᱮ ᱚᱱᱚᱬᱦᱮ, ᱜᱚᱞᱯᱚ, ᱚᱱᱚᱞ ᱱᱚᱝᱠᱟᱱᱟᱜ ᱪᱤᱠᱟᱹ ᱵᱤᱵᱷᱤᱱᱱᱚ ᱯᱟᱛᱷᱟᱢ ᱛᱟᱞᱟᱛᱮ ᱩᱪᱷᱟᱹᱱ ᱥᱚᱫᱚᱨ ᱞᱮᱫ ᱛᱟᱦᱮᱸ ᱠᱟᱱᱟᱭ᱾ ᱛᱟᱨ ᱢᱚᱫᱽᱫᱷᱮ ᱨᱮ ᱡᱟᱦᱟᱸ ᱫᱚ ᱟᱭᱟᱜ ᱧᱩᱛᱩᱢᱟᱱ ᱚᱱᱚᱞ ᱠᱚ ᱥᱮ ᱚᱞ ᱠᱚ, ᱚᱱᱟ ᱠᱚ ᱟᱵᱚ ᱵᱚᱱ ᱧᱮᱞᱟ᱾ ᱛᱚ ᱤᱱᱟᱹ ᱢᱟᱲᱟᱝ ᱨᱮ ᱡᱟᱦᱟᱸ ᱫᱚ ᱢᱤᱫᱴᱟᱝ ᱯᱟᱛᱷᱟᱢ ᱡᱟᱦᱟᱸ ᱫᱚ ᱠᱟᱱᱟ ᱡᱮ ᱮᱵᱷᱮᱱ ᱟᱲᱟᱝ, 1988 ᱥᱟᱞ ᱠᱷᱚᱱ ᱛᱟ ᱵᱚᱨᱛᱚᱢᱟᱱ ᱴᱷᱤᱠᱟᱹᱱᱟ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱠᱷᱚᱱ ᱪᱤᱠᱟᱹ ᱩᱪᱷᱟᱹᱱᱚᱜ ᱠᱟᱱ ᱛᱟᱦᱮᱸ ᱠᱟᱱᱟ᱾ ᱚᱱᱟ ᱨᱮᱱ ᱡᱟᱦᱟᱸ ᱫᱚ ᱥᱟᱥᱟᱯᱲᱟᱣᱤᱡ ᱥᱮ ᱥᱚᱢᱯᱟᱫᱚᱠ ᱞᱮᱠᱟᱛᱮ ᱟᱡ ᱠᱟᱹᱢᱤ ᱞᱮᱫ ᱛᱟᱦᱮᱸ ᱠᱟᱱᱟ ᱥᱮ ᱠᱟᱹᱢᱤ ᱟᱠᱟᱫᱟᱭ, ᱦᱮᱸᱥᱮ᱾ ᱟᱨ ᱢᱤᱫᱴᱟᱝ ᱡᱟᱦᱟᱸ ᱫᱚ ᱩᱱᱤ ᱪᱮᱛᱟᱱ ᱨᱮ ᱡᱟᱦᱟᱸ ᱟᱭᱟᱜ ᱯᱨᱚᱛᱤᱵᱷᱟ ᱥᱮ ᱡᱟᱦᱟᱸ ᱫᱚ ᱫᱚᱠᱠᱷᱚᱛᱟ ᱛᱟᱦᱮᱸ ᱠᱟᱱᱟ, ᱡᱟᱦᱟᱸ ᱫᱚ ᱦᱩᱭᱩᱜ ᱠᱟᱱᱟ ᱡᱮ ᱟᱠᱟᱥᱵᱟᱱᱤ ᱠᱳᱞᱠᱟᱛᱟ ᱡᱟᱦᱟᱸ ᱥᱟᱱᱛᱟᱲᱤ ᱟᱠᱷᱲᱟ, ᱚᱸᱰᱮ ᱨᱮ ᱢᱤᱫᱴᱟᱝ ᱱᱤᱭᱚᱢᱤᱛᱚ ᱡᱟᱦᱟᱸ ᱫᱚ ᱯᱨᱟᱭ ᱩᱱᱤ ᱢᱤᱫᱴᱟᱝ ᱥᱮᱨᱮᱧ ᱨᱩᱥᱤᱠᱟ ᱞᱮᱠᱟᱛᱮ ᱥᱮ ᱚᱸᱰᱮ ᱠᱤᱱᱛᱩ ᱪᱤᱠᱟᱹ ᱟᱡ ᱮ ᱥᱮᱨᱮᱧ ᱛᱟᱦᱮᱸᱫ ᱚᱸᱰᱮ ᱠᱷᱚᱱᱟᱜ, ᱡᱟᱦᱟᱸ ᱫᱚ ᱟᱨ ᱡᱟᱦᱟᱸ ᱢᱮᱱᱟᱜ ᱠᱟᱫᱟ ᱟᱠᱟᱥᱵᱟᱱᱤ ᱵᱷᱟᱜᱚᱞᱯᱩᱨ ᱮᱵᱚᱝ ᱨᱟᱸᱪᱤ ᱠᱷᱚᱱᱟᱜ ᱦᱚᱸ ᱠᱤᱱᱛᱩ ᱚᱸᱰᱮ ᱡᱟᱦᱟᱸ ᱢᱮᱱᱟᱜ ᱠᱟᱫᱟ ᱥᱮᱨᱮᱧ ᱥᱮᱱᱴᱟᱨ, ᱚᱸᱰᱮ ᱦᱚᱸ ᱠᱤᱱᱛᱩ ᱟᱡ ᱱᱚᱝᱠᱟᱱᱟᱜ ᱠᱟᱹᱢᱤ ᱠᱚᱭ ᱛᱚᱨᱟᱣ ᱤᱫᱤ ᱠᱟᱫᱟ᱾ ᱛᱚ ᱢᱩᱪᱟᱹᱫ ᱨᱮ ᱡᱟᱦᱟᱸ ᱵᱚᱱ ᱧᱮᱞ ᱮᱫᱟ ᱡᱮ ᱥᱟᱱᱛᱟᱲᱤ ᱥᱟᱶᱦᱮᱫ ᱞᱟᱹᱜᱤᱫ ᱡᱟᱦᱟᱸ ᱫᱚ ᱟᱡ ᱡᱟᱦᱟᱸ ᱛᱤᱱᱟᱹᱜ ᱯᱩᱛᱷᱤ ᱠᱚ, ᱦᱮᱸ, ᱚᱱᱚᱬᱦᱮ ᱯᱩᱛᱷᱤ, ᱜᱟᱭᱟᱱ ᱯᱩᱛᱷᱤ ᱥᱮ ᱠᱟᱹᱦᱱᱤ ᱯᱩᱛᱷᱤ ᱠᱚ ᱚᱞ ᱟᱠᱟᱫᱟᱭ, ᱚᱱᱟ ᱨᱮ ᱡᱟᱦᱟᱸ ᱯᱳᱭᱞᱳ ᱠᱟᱱ ᱛᱟᱭᱟ ᱡᱮ ᱫᱩᱞᱟᱹᱲ ᱠᱷᱟᱹᱛᱤᱨ, ᱚᱱᱟ ᱫᱚ ᱢᱤᱫᱴᱟᱝ ᱠᱟᱹᱦᱱᱤ ᱯᱩᱛᱷᱤ ᱠᱟᱱ ᱛᱟᱭᱟ ᱮᱵᱚᱝ ᱚᱱᱟᱨᱮ ᱟᱹᱰᱤ ᱟᱭᱢᱟ ᱠᱟᱹᱦᱱᱤ ᱠᱚ ᱢᱮᱱᱟᱜ ᱟᱠᱟᱫᱟ᱾ ᱟᱨ ᱱᱚᱣᱟ ᱠᱟᱹᱦᱱᱤ ᱯᱩᱛᱷᱤ ᱫᱚ 1991 ᱥᱟᱞ ᱨᱮ ᱩᱪᱷᱟᱹᱱ ᱞᱮᱱᱟ᱾ ᱫᱚᱥᱟᱨ ᱯᱩᱛᱷᱤ ᱠᱚ ᱦᱩᱭᱩᱜ ᱠᱟᱱᱟ ᱫᱟᱢᱤᱱ ᱨᱮᱭᱟᱜ ᱡᱩᱰᱟᱹᱥᱤ ᱠᱟᱹᱦᱱᱤ ᱠᱚ, ᱚᱱᱟ ᱦᱚᱸ ᱜᱚᱞᱯᱚ ᱯᱩᱛᱷᱤ ᱠᱟᱱ ᱛᱟᱭᱟ, ᱚᱱᱟ ᱫᱚ 2000 ᱥᱟᱞ ᱨᱮ ᱩᱪᱷᱟᱹᱱ ᱞᱮᱱᱟ᱾ ᱤᱱᱟᱹ ᱯᱚᱨᱮ ᱫᱟᱢᱤᱱ ᱯᱤᱭᱳ, ᱱᱚᱣᱟ ᱫᱚ ᱢᱤᱫᱴᱟᱝ ᱥᱟᱱᱛᱟᱞᱤ, ᱡᱟᱦᱟᱸ ᱫᱚ ᱥᱟᱱᱛᱟᱲ ᱠᱚᱣᱟᱜ ᱡᱟᱦᱟᱸ ᱵᱟᱯᱞᱟ ᱤᱫᱤ ᱠᱟᱛᱮ ᱡᱟᱦᱟᱸ ᱫᱚᱝ ᱥᱮᱨᱮᱧ, ᱚᱱᱟ ᱯᱩᱛᱷᱤ ᱨᱮᱫᱚ ᱢᱮᱱᱟᱜ ᱟᱠᱟᱫᱟ᱾ ᱚᱱᱟ 2003 ᱥᱟᱞ ᱨᱮ ᱩᱪᱷᱟᱹᱱ ᱥᱚᱫᱚᱨ ᱞᱮᱱ ᱛᱟᱭᱟ᱾ ᱤᱱᱟᱹ ᱯᱚᱨᱮ ᱡᱟᱦᱟᱸ ᱫᱚ ᱢᱮᱱᱟᱜᱼᱟ ᱫᱟᱢᱤᱱ ᱠᱳᱦᱞᱤ, ᱢᱮᱱᱫᱚ ᱱᱚᱣᱟ ᱦᱚᱸ ᱠᱤᱱᱛᱩ ᱜᱚᱞᱯᱷᱚ ᱯᱩᱛᱷᱤ ᱠᱟᱱ ᱛᱟᱭᱟ, 2005 ᱥᱟᱞ ᱨᱮ ᱯᱨᱚᱠᱟᱥ ᱞᱮᱱᱟ᱾ ᱟᱨ ᱤᱱᱟᱹ ᱪᱷᱟᱰᱟ ᱡᱟᱦᱟᱸ ᱫᱚ ᱟᱭᱟᱜ ᱥᱟᱶᱦᱮᱫ ᱪᱟᱨᱪᱟ ᱠᱷᱟᱹᱛᱤᱨ ᱛᱮ ᱡᱟᱦᱟᱸ ᱫᱚ 1992 ᱥᱟᱞ ᱨᱮ ᱵᱷᱟᱨᱚᱛᱤᱭᱚ ᱫᱚᱞᱤᱛᱚ ᱥᱟᱦᱤᱛᱛᱚ ᱮᱠᱟᱰᱮᱢᱤ ᱠᱷᱚᱱ ᱪᱤᱠᱟᱹ ᱰᱚᱠᱴᱚᱨ ᱟᱢᱵᱮᱫᱠᱚᱨ ᱯᱷᱮᱞᱳᱥᱤᱯ ᱠᱚ ᱮᱢᱟᱫᱮ ᱛᱟᱦᱮᱸ ᱠᱟᱱᱟ᱾ ᱡᱟᱦᱟᱸ ᱫᱚ ᱥᱟᱱᱛᱟᱞᱤ ᱥᱟᱦᱤᱛᱛᱚ ᱡᱮ ᱪᱟᱨᱪᱟᱭᱮᱫ ᱛᱟᱦᱮᱸ ᱠᱟᱱᱟ, ᱚᱱᱟ ᱵᱟᱠᱷᱨᱟ ᱛᱮ᱾ ᱛᱚ ᱱᱤᱛᱚᱜ ᱡᱟᱦᱟᱸ ᱟᱫᱚ ᱩᱱᱤᱭᱟᱜ ᱠᱷᱟᱴᱚ ᱩᱯᱨᱩᱢ ᱵᱚᱱ ᱵᱟᱰᱟᱭ ᱠᱮᱫᱟ, ᱦᱮᱸ, ᱢᱟᱱ ᱥᱮᱢ ᱵᱮᱥᱨᱟ ᱡᱤᱣᱤ ᱞᱟᱲᱮᱡ ᱜᱚᱢᱠᱮᱭᱟᱜ ᱡᱤᱵᱚᱱ ᱥᱮ ᱠᱷᱟᱴᱚ ᱞᱮᱠᱟᱛᱮ ᱩᱱᱤᱭᱟᱜ ᱩᱯᱨᱩᱢ ᱵᱚᱱ ᱵᱟᱰᱟᱭ ᱠᱮᱫᱟ᱾ ᱟᱨ ᱱᱤᱛᱚᱜ ᱫᱚᱵᱚᱱ ᱧᱮᱞᱟ ᱡᱮ ᱱᱚᱣᱟ ᱡᱟᱦᱟᱸ ᱫᱩᱞᱟᱹᱲ ᱠᱷᱟᱹᱛᱤᱨ ᱡᱟᱦᱟᱸ ᱠᱟᱹᱦᱱᱤ ᱠᱟᱱ ᱛᱟᱭᱟ, ᱱᱚᱣᱟ ᱚᱠᱟ ᱞᱮᱠᱟᱱ ᱥᱟᱛᱟᱢ ᱤᱫᱤ ᱠᱟᱛᱮᱫ ᱜᱟᱵᱟᱱ ᱟᱠᱟᱫᱟ, ᱟᱨ ᱱᱚᱣᱟ ᱠᱟᱹᱦᱱᱤ ᱨᱮ ᱚᱠᱟ ᱞᱮᱠᱟᱱᱟᱜ ᱯᱨᱚᱵᱷᱟᱵᱽ ᱢᱮᱱᱫᱚ ᱢᱟᱹᱱᱢᱤ ᱡᱤᱭᱚᱱ ᱨᱮ ᱢᱮᱱᱟᱜ ᱟᱠᱟᱫᱟ ᱢᱮᱱᱛᱮ, ᱦᱮᱸ ᱥᱮ᱾ ᱛᱚ ᱱᱚᱰᱮ ᱯᱳᱭᱞᱳ ᱡᱟᱦᱟᱸ ᱵᱚᱱ ᱧᱮᱞᱟ ᱡᱮ ᱯᱟᱲᱦᱟᱣ ᱠᱟᱛᱮ ᱟᱜᱮ ᱵᱚᱱ ᱯᱟᱲᱦᱟᱣ ᱞᱮᱱᱜᱮ, ᱛᱟᱨᱯᱚᱨᱮ ᱱᱚᱣᱟ ᱨᱮᱱᱟᱜ ᱡᱟᱦᱟᱸ ᱠᱟᱛᱷᱟ ᱠᱚᱵᱚᱱ ᱜᱟᱞᱚᱪᱟ᱾ ᱥᱤᱧ ᱪᱟᱸᱫᱳ ᱦᱚᱸ ᱫᱷᱟᱹᱨᱛᱤ ᱟᱭᱳᱣᱟᱜ ᱟᱧᱪᱟᱨ ᱩᱫᱩᱜ ᱩᱠᱩᱜ ᱞᱟᱹᱜᱤᱫᱚᱜ ᱵᱟᱹᱭ ᱵᱟᱹᱭᱛᱮ ᱠᱮᱪᱮᱫ ᱤᱫᱤᱜ ᱠᱟᱱ ᱛᱟᱦᱮᱸ ᱠᱟᱱᱟ᱾ ᱪᱮᱬᱮ ᱪᱤᱯᱨᱩᱫ ᱠᱚᱦᱚᱸ ᱜᱚᱴᱟ ᱥᱤᱧ ᱨᱟᱪᱟᱜ ᱦᱟᱞᱟᱝ ᱡᱚᱢ ᱠᱟᱛᱮᱫ ᱜᱟᱛᱮ ᱞᱩᱠ ᱨᱤᱯᱤᱭᱳ ᱠᱟᱛᱮ ᱫᱚ ᱟᱴᱟᱞ ᱟᱴᱟᱞ ᱟᱯᱟᱱ ᱟᱹᱯᱤᱱ ᱴᱷᱟᱶ ᱵᱟᱥᱟ ᱜᱷᱟᱨᱚᱸᱡᱽ ᱛᱮᱠᱚ ᱨᱩᱣᱟᱹᱲ ᱡᱚᱝ ᱠᱟᱱ ᱛᱟᱦᱮᱸ ᱠᱟᱱᱟ᱾ ᱜᱟᱹᱭ ᱰᱟᱝᱨᱟ ᱢᱤᱦᱩ ᱢᱮᱨᱚᱢ ᱦᱚᱸ ᱜᱚᱴᱟ ᱥᱤᱧ ᱞᱟᱡ ᱯᱮᱨᱮᱡ ᱜᱷᱟᱥ, ᱦᱮᱸ, ᱯᱟᱞᱦᱟᱣ ᱟᱹᱛᱤᱧ ᱥᱟᱱᱟᱢ ᱠᱚᱜᱮ ᱟᱯᱱᱟᱨ ᱢᱟᱭᱟᱢ ᱦᱟᱹᱴᱤᱧ ᱦᱚᱯᱚᱱ ᱥᱚᱛᱚᱜ ᱠᱟᱛᱮᱫ ᱛᱤᱨᱭᱳ ᱚᱨᱚᱝ ᱜᱩᱯᱤ ᱠᱚᱲᱟ ᱥᱟᱶᱛᱮ ᱯᱟᱞ ᱠᱮ ᱯᱟᱞ ᱟᱛᱳ ᱢᱩᱪᱟᱹᱫ ᱠᱩᱞᱦᱤ ᱰᱟᱦᱟᱨ ᱰᱟᱦᱟᱨ ᱛᱮᱠᱚ ᱢᱚᱦᱰᱟᱣ ᱟᱠᱟᱱ ᱛᱟᱦᱮᱸ ᱠᱟᱱᱟ᱾ ᱥᱤᱢ ᱦᱚᱸ ᱠᱚᱴᱮᱥ ᱠᱚᱴᱮᱥ ᱟᱹᱲᱤᱥ ᱛᱩᱞᱩᱡ ᱟᱯᱱᱟᱨ ᱪᱤᱭᱟᱹᱜ ᱪᱤᱭᱟᱹᱜ ᱦᱚᱯᱚᱱ ᱥᱚᱛᱚᱜ ᱠᱟᱛᱮᱫ ᱪᱤᱠᱚ ᱚᱲᱟᱜ ᱰᱟᱵᱟ ᱥᱮᱫ ᱠᱚ ᱵᱚᱞᱚ ᱞᱟᱹᱜᱤᱫ ᱠᱚ ᱠᱩᱨᱩᱢᱩᱴᱩᱭᱮᱫᱟ᱾ ᱱᱚᱰᱮ ᱫᱚ ᱡᱟᱦᱟᱸ ᱯᱳᱭᱞᱳ ᱨᱮ ᱢᱤᱫᱴᱟᱝ ᱱᱚᱝᱠᱟᱱᱟᱜ ᱪᱤᱛᱟᱹᱨ ᱡᱟᱦᱟᱸ ᱫᱚ ᱯᱚᱨᱤᱵᱮᱥ ᱥᱮ ᱵᱟᱛᱟᱵᱚᱨᱚᱱᱮ ᱩᱫᱩᱜ ᱥᱚᱫᱚᱨ ᱮᱫᱟ ᱥᱮ ᱞᱟᱹᱭᱮᱫ ᱠᱟᱱᱟᱭ ᱠᱟᱹᱦᱱᱤ ᱨᱮ, ᱡᱟᱦᱟᱸ ᱫᱚ ᱵᱮᱲᱟ ᱰᱩᱵᱩᱡᱚᱜ ᱚᱠᱛᱚ ᱥᱮ ᱡᱟᱦᱟᱸ ᱫᱚᱵᱚᱱ ᱞᱟᱹᱭᱟ ᱥᱤᱸᱜᱟᱹᱲ ᱢᱟᱲᱟᱝ ᱚᱠᱛᱚ, ᱡᱟᱦᱟᱸ ᱫᱚ, ᱛᱚ ᱩᱱ ᱨᱮᱱᱟᱜ ᱡᱟᱦᱟᱸ ᱪᱤᱛᱟᱹᱨ ᱠᱟᱱᱟ ᱡᱮ ᱪᱮᱬᱮ ᱪᱤᱯᱨᱩ ᱠᱚᱦᱚᱸ ᱠᱤᱱᱛᱩ ᱡᱟᱦᱟᱸ ᱫᱚ ᱥᱟᱨᱟᱫᱤᱱ ᱡᱚᱢ ᱧᱩ ᱠᱟᱛᱮᱫ ᱟᱹᱛᱤᱧ ᱠᱟᱫᱟ ᱠᱚ, ᱡᱚᱢ, ᱦᱮᱸ, ᱟᱹᱛᱤᱧ ᱵᱟᱲᱟ ᱠᱟᱫᱟ ᱠᱚ, ᱛᱟᱨᱯᱚᱨᱮ ᱱᱤᱛᱚᱜ ᱫᱚ ᱚᱲᱟᱜ ᱨᱩᱣᱟᱹᱲ ᱨᱮᱱᱟᱜ ᱦᱤᱡᱩᱜ ᱛᱮᱠᱚ ᱟᱠᱚᱣᱟᱜ ᱰᱮᱨᱟ ᱛᱮᱠᱚ ᱦᱤᱡᱩᱜ ᱠᱟᱱᱟ᱾ ᱴᱷᱤᱠ ᱚᱱᱠᱟ ᱜᱮ ᱜᱟᱹᱭ ᱰᱟᱝᱨᱟ ᱢᱮᱨᱚᱢ ᱥᱩᱛᱩᱜ ᱠᱟᱛᱮ ᱡᱟᱦᱟᱸᱭ ᱢᱟᱨᱦᱟ ᱜᱩᱯᱤ ᱠᱚ ᱪᱟᱞᱟᱣ ᱞᱮᱱ ᱛᱟᱦᱮᱸ ᱠᱟᱱᱟ, ᱩᱱᱠᱩ ᱦᱚᱸ ᱠᱤᱱᱛᱩ ᱚᱲᱟᱜ ᱛᱮᱠᱚ ᱟᱹᱜᱩᱭᱮᱫ ᱠᱚᱣᱟ ᱥᱟᱱᱟᱢ ᱠᱚ, ᱢᱮᱨᱚᱢ ᱵᱷᱤᱰᱤ, ᱦᱮᱸ ᱥᱮ᱾ ᱟᱨ ᱡᱟᱦᱟᱸ ᱫᱚ ᱚᱲᱟᱜ ᱠᱚᱨᱮᱱ ᱡᱟᱦᱟᱸ ᱫᱚ ᱥᱤᱢ ᱟᱨ ᱥᱩᱠᱨᱤ ᱠᱚ ᱛᱟᱦᱮᱸ ᱠᱟᱱᱟ, ᱩᱱᱠᱩ ᱦᱚᱸ ᱠᱤᱱᱛᱩ ᱥᱤᱢ ᱦᱚᱯᱚᱱ ᱟᱠᱚ ᱠᱟᱛᱮᱫ ᱩᱱᱠᱩ ᱦᱚᱸ ᱟᱠᱚᱣᱟᱜ ᱠᱷᱩᱲᱯᱤ ᱛᱮᱠᱚ ᱵᱚᱞᱚ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱛᱚ ᱱᱚᱜᱼᱚ ᱱᱚᱝᱠᱟᱱᱟᱜ ᱢᱤᱫᱴᱟᱝ ᱪᱤᱛᱟᱹᱨ ᱯᱳᱭᱞᱳ ᱨᱮᱵᱚᱱ ᱧᱮᱞ ᱠᱮᱫᱟ, ᱡᱟᱦᱟᱸ ᱫᱚ ᱚᱱᱚᱞᱤᱭᱟᱹ ᱱᱚᱰᱮ ᱞᱟᱹᱭᱮᱫ ᱠᱟᱱᱟᱭ᱾ ᱮᱵᱚᱝ ᱛᱟᱨᱯᱚᱨᱮ ᱧᱮᱞ ᱫᱟᱭ, ᱯᱷᱟᱹᱜᱩᱱ ᱵᱚᱸᱜᱟ ᱟᱹᱭᱩᱵ ᱵᱮᱲᱟ, ᱥᱩᱭᱩᱲ ᱥᱩᱭᱩᱲ ᱦᱚᱭ, ᱥᱤᱨᱩ ᱫᱚ ᱮᱱᱮᱜᱮ, ᱦᱮᱸ, ᱯᱷᱩᱞᱣᱟᱨ ᱟᱛᱳ ᱢᱩᱪᱟᱹᱫ ᱵᱟᱹᱭᱦᱟᱹᱲ ᱯᱟᱨᱚᱢ ᱠᱟᱛᱮᱫ, ᱦᱮᱸ, ᱪᱷᱟᱛᱟᱨ ᱴᱟᱺᱰᱤ ᱨᱮᱭ ᱨᱟᱠᱟᱵ ᱜᱚᱫ ᱟᱠᱟᱱᱟ᱾ ᱛᱚ ᱱᱚᱰᱮ ᱡᱟᱦᱟᱸ ᱵᱚᱱ ᱵᱟᱰᱟᱭ ᱧᱟᱢᱮᱫ ᱠᱟᱱᱟ, ᱡᱟᱦᱟᱸ ᱫᱚ ᱠᱟᱹᱦᱱᱤ ᱨᱮᱱ ᱢᱩᱲᱩᱫ ᱪᱩᱨᱤᱛ ᱞᱮᱠᱟᱛᱮ ᱢᱤᱫᱴᱟᱝ ᱵᱚᱱ ᱧᱟᱢᱮ ᱠᱟᱱᱟ ᱡᱮ, ᱟᱨ ᱱᱚᱣᱟ ᱫᱚ ᱡᱟᱦᱟᱸ ᱫᱚ ᱚᱠᱟ ᱨᱮᱱᱟᱜ ᱟᱹᱭᱩᱵ ᱵᱮᱲᱟ ᱚᱠᱛᱚ ᱚᱠᱟᱴᱟᱜ ᱮ ᱵᱚᱨᱱᱚᱱᱟᱭᱮᱫ ᱛᱟᱦᱮᱱᱟ, ᱡᱟᱦᱟᱸ ᱫᱚ ᱦᱩᱭᱩᱜ ᱠᱟᱱᱟ ᱯᱷᱟᱹᱜᱩᱱ ᱵᱚᱸᱜᱟ, ᱦᱮᱸ ᱥᱮ, ᱟᱹᱭᱩᱵ ᱵᱮᱲᱟ ᱨᱮᱱᱟᱜ ᱡᱟᱦᱟᱸ ᱥᱩᱭᱩᱲ ᱥᱩᱭᱩᱲ ᱦᱚᱭ, ᱟᱨ ᱪᱤᱠᱟᱹ ᱞᱮᱫᱟ ᱥᱤᱨᱩ, ᱟᱨ ᱥᱤᱨᱩ ᱫᱚ ᱮᱱᱮᱜᱮ ᱯᱷᱩᱞᱣᱟᱨ ᱟᱛᱳ ᱢᱩᱪᱟᱹᱫ᱾ ᱛᱚ ᱢᱤᱫᱴᱟᱝ ᱟᱛᱳ ᱡᱟᱦᱟᱸ ᱵᱚᱱ ᱧᱟᱢᱮᱫ ᱠᱟᱱᱟ ᱟᱛᱳ ᱧᱩᱛᱩᱢ, ᱮᱵᱚᱝ ᱟᱨ ᱢᱤᱫᱴᱟᱝ ᱪᱩᱨᱤᱛ ᱨᱮᱭᱟᱜ ᱡᱟᱦᱟᱸ ᱧᱩᱛᱩᱢ ᱵᱚᱱ ᱧᱟᱢᱮ ᱠᱟᱱᱟ ᱥᱤᱨᱩ ᱟᱨ ᱯᱷᱩᱞᱣᱟᱨ ᱟᱛᱳ, ᱡᱟᱦᱟᱸ ᱠᱟᱛᱷᱟ ᱱᱚᱰᱮ ᱵᱟᱰᱟᱭ ᱧᱟᱢᱚᱜ ᱠᱟᱱᱟ ᱡᱮ ᱚᱱᱟ ᱠᱩᱞᱦᱤ ᱢᱩᱪᱟᱹᱫ ᱵᱟᱹᱭᱦᱟᱹᱲ ᱠᱚ ᱯᱟᱨᱚᱢ ᱠᱟᱛᱮ ᱡᱟᱦᱟᱸ ᱫᱚ ᱪᱤᱠᱟᱹ ᱢᱤᱫᱴᱟᱝ ᱨᱟᱠᱟᱵ ᱟᱠᱟᱱ ᱛᱟᱦᱮᱸ ᱠᱟᱱᱟᱭ᱾ ᱦᱮᱸ, ᱩᱱ ᱚᱠᱛᱚ ᱡᱟᱦᱟᱸ ᱪᱤᱠᱟᱹᱭ ᱨᱟᱠᱟᱵᱚᱜ ᱠᱟᱱ ᱛᱟᱦᱮᱸ ᱠᱟᱱᱟᱭ, ᱡᱟᱦᱟᱸ ᱫᱚ ᱱᱚᱰᱮ ᱞᱟᱹᱭᱮᱫ ᱠᱟᱱᱟᱭ᱾ ᱦᱮᱸ, ᱴᱟᱺᱰᱤ ᱨᱮ ᱨᱟᱠᱟᱵ ᱜᱚᱫ ᱟᱠᱟᱱᱟ᱾ ᱩᱱᱤᱭᱟᱜ ᱢᱮᱫ ᱢᱚᱱᱮ ᱫᱚ ᱨᱟᱹᱥᱠᱟᱹᱛᱮ ᱦᱮᱞᱠᱟᱣ ᱨᱟᱠᱟᱵ ᱟᱠᱟᱱ ᱛᱟᱦᱮᱸ ᱠᱟᱱᱟ᱾ ᱢᱚᱱᱮ ᱢᱚᱱᱮ ᱛᱮᱜᱮ ᱪᱟᱸᱫᱳᱭ ᱚᱬᱦᱮ ᱠᱟᱱᱟ, ᱦᱮᱸᱥᱮ? ᱚᱬᱦᱮ ᱠᱟᱱᱟ ᱡᱮ ᱡᱩᱫᱤ ᱤᱧ ᱦᱚᱸ ᱪᱮᱬᱮ ᱞᱮᱠᱟ ᱩᱰᱟᱹᱜ ᱞᱟᱹᱜᱤᱫ ᱯᱷᱟᱹᱠᱲᱟᱹᱜ ᱛᱟᱦᱮᱱ ᱛᱤᱧᱟ ᱠᱷᱟᱱ ᱱᱤᱛ ᱜᱤᱧ ᱩᱰᱟᱹᱣ ᱥᱮᱴᱮᱨ ᱠᱚᱜᱼᱟ, ᱦᱮᱸᱥᱮ? ᱟᱫᱚ ᱢᱤᱫᱴᱟᱝ ᱢᱚᱱᱮᱨᱮ ᱚᱱᱠᱟᱱᱟᱜ ᱩᱱᱠᱩ ᱪᱮᱬᱮ ᱠᱚ ᱧᱮᱞ ᱠᱟᱛᱮᱫ ᱦᱚᱭᱛᱳ ᱱᱚᱝᱠᱟᱱᱟᱜ ᱡᱟᱦᱟᱸ ᱫᱚ ᱩᱭᱦᱟᱹᱨᱮᱫ ᱠᱟᱱᱟᱭ ᱱᱚᱰᱮ ᱚᱠᱚᱭ ᱥᱤᱨᱩ᱾ ᱛᱟᱯᱚᱨᱮ ᱥᱤᱨᱩ ᱫᱚ ᱮᱱᱛᱮ ᱪᱮᱫᱟᱜ ᱠᱚᱲᱟᱢ ᱨᱮ ᱵᱟᱹᱫᱽ ᱫᱟᱜ ᱦᱮᱞᱠᱟᱣ ᱨᱟᱠᱟᱵ ᱯᱷᱮᱰᱚᱜ ᱞᱮᱠᱟ ᱵᱟᱭ ᱟᱹᱭᱠᱟᱹᱣᱟ? ᱩᱱᱤ ᱫᱚ ᱟᱡ ᱥᱟᱶ ᱧᱟᱯᱟᱢ ᱠᱟᱛᱮᱫ ᱫᱚ 2 ᱥᱮᱨᱢᱟ ᱛᱟᱭᱚᱢᱮ ᱨᱩᱣᱟᱹᱲ ᱠᱟᱱᱟ᱾ ᱚᱱᱟᱛᱮ ᱩᱱᱤᱭᱟᱜ ᱢᱚᱱᱮ ᱚᱱᱛᱚᱨ ᱨᱮ ᱟᱹᱰᱤ ᱞᱮᱠᱟᱱ ᱠᱩᱠᱞᱤ ᱨᱟᱠᱟᱵ ᱠᱟᱱᱟ, ᱦᱮᱸᱥᱮ᱾ ᱟᱡ ᱫᱚᱧ ᱧᱟᱢᱮᱭᱟ ᱥᱮ ᱵᱟᱝ? ᱯᱟᱥᱮᱡ ᱠᱚ ᱡᱟᱶᱟᱭ ᱠᱮᱫᱮ, ᱯᱟᱥᱮᱡ ᱠᱚ ᱡᱟᱦᱟᱸ ᱞᱮᱠᱟᱭᱮᱱ᱾ ᱵᱟᱝ, ᱵᱟᱝ, ᱱᱚᱝᱠᱟ ᱫᱚ ᱵᱟᱝ ᱦᱩᱭ ᱫᱟᱲᱮᱭᱟᱜᱼᱟ, ᱦᱮᱸᱥᱮ᱾ ᱛᱚ ᱱᱚᱝᱠᱟ ᱡᱟᱦᱟᱸ ᱩᱭᱦᱟᱹᱨ ᱵᱷᱟᱵᱽᱱᱟᱭᱮᱫ ᱠᱟᱱᱟᱭ, ᱡᱟᱦᱟᱸ ᱫᱚ ᱥᱤᱨᱩ ᱪᱤᱠᱟᱹ ᱟᱡ ᱠᱟᱹᱢᱤ ᱪᱟᱞᱟᱣ ᱞᱮᱱ ᱛᱟᱦᱮᱸ ᱠᱟᱱᱟᱭ ᱮᱵᱚᱝ ᱩᱱᱤ ᱚᱲᱟᱜ ᱛᱮ ᱨᱩᱣᱟᱹᱲ ᱦᱤᱡᱩᱜ ᱠᱟᱱᱟᱭ, ᱡᱟᱦᱟᱸ ᱫᱚ ᱟᱡᱤᱡ ᱫᱩᱞᱟᱹᱲᱤ ᱥᱟᱶᱛᱮ ᱧᱟᱯᱟᱢ ᱞᱮᱠᱟ, ᱡᱟᱦᱟᱸ ᱫᱚ ᱟᱭᱟᱜ ᱪᱷᱟᱰᱟ ᱨᱮ ᱛᱟᱦᱮᱸ ᱠᱟᱱᱟᱭ 2 ᱥᱮᱨᱢᱟ ᱞᱮᱠᱟ, ᱦᱮᱸᱥᱮ᱾ ᱟᱨ ᱩᱱ ᱚᱠᱛᱚ ᱩᱭᱦᱟᱹᱨᱮᱫ ᱠᱟᱱᱟ ᱡᱮ ᱩᱱᱤ ᱥᱟᱶᱛᱮ ᱧᱟᱯᱟᱢ ᱦᱩᱭᱩᱜᱼᱟ ᱥᱮ ᱵᱟᱝ ᱦᱩᱭᱩᱜᱼᱟ, ᱥᱮ ᱩᱱᱤ ᱫᱚᱠᱚ ᱡᱟᱶᱟᱭ ᱠᱮᱫᱮᱭᱟ ᱥᱮ ᱪᱮᱫ ᱪᱤᱠᱟᱹ ᱠᱮᱫᱮᱭᱟ ᱠᱚ᱾ ᱛᱚ ᱱᱚᱝᱠᱟ ᱩᱱᱤᱭᱟᱜ ᱡᱟᱦᱟᱸ ᱩᱭᱦᱟᱹᱨ ᱵᱷᱟᱵᱽᱱᱟ ᱱᱚᱰᱮ ᱠᱤᱱᱛᱩ ᱢᱚᱱᱮᱨᱮ ᱪᱤᱠᱟᱹᱜ ᱠᱟᱱᱟ, ᱟᱹᱭᱠᱟᱹᱣᱮᱫ ᱠᱟᱱᱟ᱾ ᱪᱮᱫᱟᱜ ᱦᱚᱸ ᱦᱩᱭ ᱫᱟᱲᱮᱭᱟᱜᱼᱟ, ᱡᱟᱦᱟᱸ ᱫᱚ ᱠᱤᱱᱛᱩ ᱩᱱᱤ ᱵᱟᱯᱞᱟ ᱦᱩᱭ ᱫᱟᱲᱮᱭᱟᱜᱼᱟ, ᱵᱟᱠᱷᱟᱱ ᱵᱟᱝ, ᱟᱨ ᱵᱟᱠᱷᱟᱱ ᱡᱟᱦᱟᱸ ᱪᱤᱠᱟᱹ ᱟᱠᱟᱱᱟᱭ᱾ ᱛᱚ ᱱᱚᱝᱠᱟ ᱟᱡ ᱢᱚᱱᱮᱨᱮ ᱩᱭᱦᱟᱹᱨ ᱵᱷᱟᱵᱽᱱᱟᱭᱮᱫ ᱠᱟᱱᱟᱭ ᱥᱤᱨᱩ᱾ ᱥᱤᱨᱩ ᱫᱚ ᱱᱚᱣᱟ ᱠᱚ ᱜᱩᱱᱤ ᱵᱷᱟᱵᱚ ᱛᱩᱞᱩᱡ ᱟᱹᱰᱤ ᱩᱥᱟᱹᱨᱟ ᱜᱮᱭ ᱛᱟᱲᱟᱢ ᱤᱫᱤᱭᱮᱫ ᱠᱟᱱᱟ᱾ ᱛᱟᱦᱚᱞᱮ ᱩᱱᱤ ᱥᱟᱶᱛᱮ ᱧᱟᱯᱟᱢ ᱞᱟᱹᱜᱤᱫ ᱛᱮ ᱡᱟᱦᱟᱸ ᱫᱚ ᱟᱹᱰᱤ ᱩᱥᱟᱹᱨᱟ ᱛᱟᱲᱟᱢ ᱤᱫᱤᱭᱮᱫ ᱠᱟᱱᱟᱭ᱾ ᱛᱟᱢᱵᱟᱡᱚᱲ ᱩᱱ ᱢᱟᱨᱟᱝ ᱨᱟᱹᱥᱤᱵᱟᱹᱥᱤ ᱟᱛᱳ, ᱦᱮᱸᱥᱮ? ᱛᱟᱢᱵᱟᱡᱚᱲ, ᱱᱚᱰᱮ ᱢᱤᱫᱴᱟᱝ ᱡᱟᱦᱟᱸ ᱫᱚ ᱟᱛᱳ ᱧᱩᱛᱩᱢᱮ ᱞᱟᱹᱭᱮᱫ ᱠᱟᱱᱟ ᱛᱟᱢᱵᱟᱡᱳᱲ, ᱡᱟᱦᱟᱸ ᱫᱚ ᱟᱭᱟᱜ ᱡᱟᱱᱟᱢ ᱟᱛᱳ ᱞᱮᱠᱟᱛᱮ ᱥᱮ ᱱᱤᱛᱚᱜ ᱡᱟᱦᱟᱸ ᱨᱮ ᱢᱮᱱᱟᱭ ᱠᱟᱫᱮᱭᱟ ᱜᱤᱨᱟᱹᱵᱟᱹᱥᱤ ᱠᱟᱛᱮ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ, ᱚᱸᱰᱮᱱᱟᱜ ᱠᱟᱛᱷᱟ ᱜᱮ ᱱᱚᱣᱟ ᱫᱚᱭ ᱞᱟᱹᱭᱮᱫ ᱠᱟᱱᱟ᱾ ᱛᱟᱢᱵᱟᱡᱳᱲ, ᱚᱸᱰᱮ ᱦᱚᱸ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱩᱱᱤᱭᱟᱜ ᱴᱷᱤᱠᱟᱹᱱᱟ ᱞᱮᱠᱟᱛᱮ ᱛᱟᱢᱵᱟᱡᱳᱲ ᱟᱛᱳ ᱧᱩᱛᱩᱢ ᱦᱚᱸ ᱠᱤᱱᱛᱩ ᱢᱮᱱᱟᱜ ᱟᱠᱟᱫᱟ᱾ ᱛᱚ ᱱᱚᱣᱟ ᱞᱮᱠᱟᱛᱮ ᱡᱟᱦᱟᱸ ᱫᱚ ᱵᱟᱨᱭᱟ ᱟᱛᱳ ᱧᱩᱛᱩᱢ ᱵᱚᱱ ᱧᱟᱢ ᱠᱮᱫᱟ ᱟᱨ ᱢᱤᱫᱴᱟᱝ ᱪᱩᱨᱤᱛ ᱨᱮᱭᱟᱜ ᱧᱩᱛᱩᱢ ᱵᱚᱱ ᱧᱟᱢ ᱠᱮᱫᱟ ᱥᱤᱨᱩ, ᱦᱮᱸᱥᱮ᱾ ᱛᱚ ᱤᱱᱟᱹ ᱞᱮᱠᱟᱛᱮ ᱱᱚᱣᱟ ᱠᱟᱹᱦᱱᱤ ᱢᱟᱲᱟᱝ ᱥᱮᱫ ᱞᱟᱦᱟ ᱪᱟᱞᱟᱜ ᱦᱩᱭᱩᱜᱼᱟ᱾ ᱡᱮ ᱪᱮᱫ ᱞᱟᱹᱭᱫᱟᱭ ᱡᱮ ᱢᱟᱨᱟᱝ ᱨᱟᱹᱥᱤᱵᱟᱹᱥᱤ ᱟᱛᱳ ᱠᱟᱱᱟ, ᱦᱮᱸ, ᱛᱟᱞᱟ ᱢᱟᱹᱭ ᱛᱟᱠᱚ ᱫᱚ ᱮᱱᱮ ᱜᱮ ᱰᱟᱹᱰᱤ ᱫᱟᱜ ᱞᱩ ᱠᱟᱛᱮᱫ ᱠᱚ ᱨᱩᱣᱟᱹᱲ ᱠᱟᱱ ᱛᱟᱦᱮᱸ ᱠᱟᱱᱟ᱾ ᱢᱮᱱᱠᱷᱟᱱ ᱥᱤᱨᱩ ᱢᱤᱫ ᱢᱚᱱᱮᱛᱮ ᱪᱮᱫ ᱠᱚᱪᱚ ᱫᱤᱥᱟᱹ ᱫᱤᱥᱟᱹᱛᱮ ᱢᱤᱫ ᱥᱚᱡᱷᱮ ᱜᱮᱭ ᱛᱟᱲᱟᱢ ᱤᱫᱤᱭᱮᱫᱟ᱾ ᱩᱱᱤ ᱫᱚ ᱛᱟᱞᱟ ᱢᱟᱹᱭ ᱛᱟᱠᱚ ᱠᱚ ᱯᱟᱸᱡᱟ ᱤᱫᱤᱭᱮ ᱠᱟᱱ, ᱚᱱᱟ ᱫᱚ ᱵᱩᱡᱷᱟᱹᱣ ᱦᱚᱸ ᱵᱟᱭ ᱵᱩᱡᱷᱟᱹᱣ ᱟᱠᱟᱫᱟ᱾ ᱟᱫᱚ ᱛᱟᱞᱟᱢᱟᱹᱭ ᱫᱚ ᱵᱟᱭ ᱛᱟᱦᱮᱸ ᱛᱷᱤᱨ ᱫᱟᱲᱮᱭᱟᱫᱟ᱾ ᱛᱟᱭᱚᱢ ᱠᱷᱚᱱ ᱜᱮᱭ ᱠᱩᱞᱤ ᱠᱮᱫᱮᱭᱟ, ᱦᱮᱸᱫᱟ ᱫᱟᱫᱟ, ᱛᱮᱦᱮᱧ ᱩᱛᱟᱹᱨ? ᱟᱪᱠᱟ ᱜᱮ ᱥᱤᱨᱩ ᱫᱚ ᱛᱟᱭᱚᱢ ᱥᱮᱫ ᱠᱚᱭᱚᱜ ᱨᱩᱣᱟᱹᱲ ᱜᱚᱫ ᱠᱮᱫᱟ᱾ ᱢᱤᱫ ᱜᱷᱟᱹᱲᱤᱡ ᱟᱹᱰᱤ ᱞᱟᱡᱟᱣ ᱮ ᱵᱩᱡᱷᱟᱹᱣ ᱜᱚᱫ ᱠᱮᱫᱟ᱾ ᱦᱮᱸᱥᱮ? ᱦᱮᱸ, ᱱᱤᱛ ᱜᱤᱧ ᱦᱤᱡᱩᱜ ᱠᱟᱱᱟ᱾ ᱥᱤᱨᱩ ᱫᱚᱭ ᱨᱚᱲ ᱜᱚᱫ ᱠᱮᱫᱟ᱾ ᱦᱮᱸᱥᱮ? ᱛᱚ ᱱᱚᱰᱮ ᱡᱟᱦᱟᱸ ᱫᱚ ᱢᱤᱫᱴᱟᱝ ᱪᱤᱛᱟᱹᱨ ᱡᱟᱦᱟᱸ ᱫᱚ ᱟᱡ ᱫᱚ ᱚᱱᱠᱟ ᱢᱚᱱᱮ ᱢᱚᱱᱮ ᱛᱮᱜᱮ ᱪᱟᱞᱟᱜ ᱠᱟᱱ ᱛᱟᱦᱮᱸ ᱠᱟᱱᱟ, ᱟᱨ ᱛᱟᱞᱟᱢᱟᱹᱭ ᱛᱟᱠᱚᱣᱟᱜ ᱡᱟᱦᱟᱸ ᱱᱚᱰᱮ ᱢᱤᱫᱴᱟᱝ ᱪᱩᱨᱤᱛ ᱵᱚᱱ ᱧᱟᱢᱮ ᱠᱟᱱᱟ, ᱥᱮ ᱛᱟᱞᱟᱢᱟᱹᱭ ᱞᱮᱠᱟᱛᱮ ᱧᱩᱛᱩᱢ ᱫᱚ ᱵᱟᱝ ᱧᱟᱢᱚᱜ ᱠᱟᱱ ᱨᱮᱦᱚᱸ, ᱡᱟᱦᱟᱸ ᱫᱚ ᱩᱱᱤᱭᱟᱜ ᱢᱤᱫᱴᱟᱝ ᱩᱯᱨᱩᱢ ᱢᱮᱱᱫᱚ ᱛᱟᱞᱟᱢᱟᱹᱭᱟᱜ ᱠᱟᱛᱷᱟ ᱱᱚᱰᱮ ᱡᱟᱦᱟᱸ ᱫᱚ ᱵᱟᱰᱟᱭ ᱧᱟᱢᱚᱜ ᱠᱟᱱᱟ᱾ ᱦᱮᱸᱥᱮ? ᱛᱚ ᱚᱱᱟ ᱞᱮᱠᱟᱛᱮ ᱡᱟᱦᱟᱸ ᱫᱚ ᱩᱱᱤ, ᱩᱱᱠᱩ ᱦᱚᱸ ᱠᱤᱱᱛᱩ ᱡᱟᱦᱟᱸ ᱫᱚ ᱧᱮᱞᱚᱜ ᱠᱟᱱ ᱛᱟᱦᱮᱸ ᱠᱟᱱᱟ, ᱩᱱᱠᱩ ᱫᱚ ᱪᱤᱠᱟᱹ ᱫᱟᱜ ᱞᱩ ᱠᱚ ᱪᱟᱞᱟᱣ ᱞᱮᱱ ᱛᱟᱦᱮᱸ ᱠᱟᱱᱟ ᱰᱟᱹᱰᱤ ᱜᱷᱟᱴ ᱨᱮ, ᱟᱨ ᱚᱱᱟ ᱞᱮᱠᱟᱛᱮ ᱩᱱᱠᱩ ᱫᱟᱜ ᱞᱩ ᱠᱷᱚᱱ ᱠᱚ ᱨᱩᱣᱟᱹᱲ ᱦᱤᱡᱩᱜ ᱠᱟᱱᱟ, ᱚᱱᱠᱟᱱ ᱪᱤᱛᱟᱹᱨ ᱨᱮ ᱡᱟᱦᱟᱸ ᱫᱚ ᱱᱚᱰᱮ ᱠᱚ ᱧᱟᱢ ᱠᱮᱫᱮᱭᱟ ᱥᱮ ᱠᱚ ᱧᱟᱢᱮ ᱠᱟᱱᱟ, ᱥᱮ ᱚᱱᱟ ᱛᱟᱭᱚᱢ ᱛᱟᱭᱚᱢ ᱛᱮᱠᱚ ᱯᱤᱪᱷᱟᱹᱣ ᱠᱟᱫᱮ ᱞᱮᱠᱟ᱾ ᱠᱤᱱᱛᱩ ᱟᱡ ᱫᱚ ᱚᱱᱠᱟ ᱢᱤᱫᱴᱟᱝ ᱩᱭᱦᱟᱹᱨ, ᱢᱟᱱᱮ ᱜᱟᱹᱦᱤᱨ ᱩᱭᱦᱟᱹᱨ ᱛᱮ ᱡᱟᱦᱟᱸ ᱫᱚ ᱟᱡ ᱛᱟᱲᱟᱢ ᱛᱟᱲᱟᱢ ᱛᱮ ᱦᱤᱡᱩᱜ ᱠᱟᱱ ᱨᱮᱦᱚᱸ ᱡᱟᱦᱟᱸ ᱫᱚ ᱟᱡ ᱵᱟᱭ ᱵᱩᱡᱷᱟᱹᱣ ᱫᱟᱲᱮ ᱠᱟᱣᱫᱟ ᱡᱮ ᱟᱡ ᱛᱟᱭᱚᱢ ᱛᱮᱠᱚ ᱯᱤᱪᱷᱟᱹ ᱠᱟᱫᱮᱭᱟ ᱢᱮᱱᱛᱮ᱾ ᱛᱚ ᱛᱟᱨᱯᱚᱨᱮ ᱞᱟᱡᱟᱣ ᱮᱱᱟ ᱡᱚᱠᱷᱚᱱ ᱟᱡ ᱢᱟᱱᱮ ᱢᱮᱛᱟ ᱫᱮᱭᱟᱭ, ᱦᱮᱸᱫᱟ ᱫᱟᱫᱟ, ᱱᱤᱛᱚᱜ ᱟᱢᱮᱢ ᱦᱤᱡᱩᱜ ᱠᱟᱱᱟ? ᱞᱟᱹᱭᱫᱟᱭ, ᱦᱮᱸ, ᱱᱤᱛᱚᱜ ᱜᱤᱧ ᱦᱤᱡᱩᱜ ᱠᱟᱱᱟ᱾ ᱛᱟᱨᱯᱚᱨᱮ ᱞᱟᱹᱭᱫᱟᱭ, ᱵᱟᱝ ᱵᱟᱝ, ᱪᱮᱫᱟᱜ ᱵᱷᱟᱞᱟᱧ ᱦᱤᱲᱤᱧ ᱯᱮᱭᱟ, ᱦᱮᱸ ᱥᱮ? ᱛᱟᱞᱟ ᱢᱟᱹᱭ ᱫᱚᱭ ᱨᱚᱲ ᱜᱚᱫ ᱠᱮᱫᱟ, ᱵᱟᱝ ᱵᱟᱝ, ᱪᱮᱫᱟᱜ ᱵᱷᱟᱞᱟᱧ ᱦᱤᱲᱤᱧ ᱯᱮᱭᱟ, ᱡᱮ ᱢᱮᱥᱠᱚᱡ ᱟᱛᱮᱫ ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱛᱚᱵᱮ ᱫᱤᱱ ᱠᱟᱞᱚᱢ ᱫᱚ ᱪᱮᱫᱟᱜ ᱵᱟᱢ ᱦᱮᱡ ᱞᱮᱱᱟ? ᱡᱟᱦᱟᱸ ᱫᱚ ᱱᱚᱰᱮ ᱟᱨᱚ ᱠᱩᱞᱤ ᱛᱟᱞᱟ ᱢᱟᱹᱭ, ᱛᱟᱞᱟ ᱢᱟᱹᱭ ᱫᱚ ᱟᱨ ᱫᱚᱭ ᱠᱩᱞᱤ ᱜᱚᱫ ᱠᱮᱫᱮᱭᱟ᱾ ᱵᱟᱰᱟᱭ ᱜᱮᱭᱟ ᱯᱮ ᱛᱚ, ᱤᱧ ᱫᱚ ᱡᱤᱞᱤᱧ ᱜᱟᱹᱰᱤ ᱨᱮᱱ ᱠᱟᱹᱢᱤ ᱦᱚᱲ, ᱪᱷᱩᱴᱤ ᱜᱮ ᱛᱷᱚᱨ ᱵᱟᱝ ᱧᱟᱢ ᱦᱚᱫᱟ, ᱵᱟᱝᱠᱷᱟᱱ ᱡᱟᱹᱨᱩᱲᱤᱧ ᱦᱮᱡ ᱠᱚᱜᱼᱟ, ᱦᱮᱡ ᱠᱚᱜ ᱜᱮᱭᱟ, ᱞᱟᱹᱭᱫᱟᱭ᱾ ᱦᱮᱸ, ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱤᱱᱟᱹ ᱠᱷᱟᱱ ᱜᱮ ᱛᱟᱞᱟ ᱠᱩᱞᱦᱤ ᱛᱟᱞᱟ ᱢᱟᱹᱭ ᱛᱟᱠᱚᱣᱟᱜ ᱚᱲᱟᱜ ᱥᱮᱴᱮᱨᱮᱱᱟ᱾ ᱛᱚᱵᱮ ᱫᱟᱫᱟ, ᱟᱞᱮ ᱥᱮᱫ ᱥᱮ ᱪᱤᱠᱟᱹ ᱥᱚᱡᱷᱮᱭᱟ? ᱦᱮᱸ, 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 ᱪᱮᱫᱟᱜ ᱵᱟᱝ, ᱚᱲᱟᱜ ᱤᱧ ᱥᱮᱴᱮᱨ ᱞᱮᱱ ᱜᱮᱥᱮ᱾ ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱥᱤᱨᱩ ᱫᱚ ᱛᱟᱞᱟ ᱢᱟᱹᱭ ᱥᱟᱶᱛᱮ ᱟᱡ ᱵᱟᱭ ᱧᱮᱞ ᱧᱟᱢ ᱞᱮᱫᱮ ᱛᱮ ᱟᱹᱰᱤ ᱛᱮ ᱵᱟᱝ ᱴᱷᱤᱠᱮ ᱵᱩᱡᱷᱟᱹᱣ ᱠᱮᱫᱟ᱾ ᱮᱱᱛᱮ ᱟᱡ ᱛᱟᱞᱟᱢᱟᱹᱭ ᱫᱚ ᱠᱩᱞᱦᱤ ᱫᱷᱩᱲᱤ ᱨᱮ ᱢᱤᱫ ᱛᱮ ᱮᱱᱮᱡ ᱦᱟᱨᱟ ᱟᱛᱮᱫ ᱠᱩᱲᱤ ᱠᱟᱱᱟ ᱠᱤᱱ᱾ ᱡᱟᱦᱟᱸ ᱨᱮᱜᱮ ᱢᱤᱫ ᱛᱮᱜᱮ ᱴᱷᱟᱢᱠᱩᱨ ᱠᱚᱜ ᱫᱚᱢ ᱧᱮᱞ ᱠᱤᱱᱟ᱾ ᱦᱮᱸ, ᱛᱚ ᱢᱮᱱᱠᱷᱟᱱ ᱛᱮᱦᱮᱧ ᱫᱚ ᱡᱟᱦᱟᱸ ᱫᱚ ᱡᱷᱚᱛᱚ ᱜᱮ ᱢᱮᱱᱟᱜ ᱠᱚᱣᱟ ᱟᱨ ᱛᱟᱞᱟᱢᱟᱹᱭ ᱫᱚ ᱵᱟᱹᱱᱩᱜ ᱜᱮᱭᱟ᱾ ᱟᱨᱦᱚᱸ ᱛᱟᱞᱟᱢᱟᱹᱭᱟᱜ ᱠᱟᱛᱷᱟ, ᱫᱤᱱ ᱠᱟᱞᱚᱢ ᱫᱚ ᱪᱮᱫᱟᱜ ᱵᱟᱢ ᱦᱮᱡ ᱞᱮᱱᱟ? ᱱᱚᱣᱟ ᱫᱚ ᱦᱩᱫᱤᱥ ᱠᱟᱛᱮᱫ ᱥᱤᱨᱩ ᱫᱚ ᱜᱷᱟᱹᱲᱤᱡ ᱵᱟᱝ ᱴᱷᱤᱠᱮ ᱵᱩᱡᱷᱟᱹᱣ ᱠᱮᱫᱟ᱾ ᱪᱮᱫ ᱠᱚᱪᱚ ᱪᱤᱠᱟ ᱪᱚ ᱢᱚᱱᱮ ᱢᱚᱱᱮ ᱛᱮᱜᱮᱭ ᱩᱱᱤᱭᱟᱜ ᱢᱮᱫᱦᱟ ᱫᱚ ᱜᱚᱥᱚᱭᱮᱱ ᱛᱟᱭᱟ᱾ ᱦᱮᱸᱥᱮ? ᱥᱤᱨᱩ ᱫᱚ ᱚᱲᱟᱜ ᱥᱮᱴᱮᱨ ᱠᱟᱛᱮᱫ ᱚᱲᱟᱜ ᱨᱮᱭᱟᱜ ᱯᱮᱲᱟ ᱵᱮᱣᱦᱟᱨ ᱪᱟᱵᱟ ᱵᱟᱲᱟ ᱠᱟᱛᱮᱫ ᱟᱹᱰᱤ ᱩᱥᱟᱹᱨᱟ ᱠᱤᱪᱨᱤᱡ ᱠᱚᱭ ᱪᱤᱠᱟᱹ ᱯᱟᱞᱟᱴ ᱮᱱᱟ ᱟᱨ ᱟᱹᱛᱩ ᱥᱟᱹᱜᱟᱹᱭ ᱢᱟᱨᱟᱝ ᱜᱚ ᱛᱟᱠᱚ ᱚᱲᱟᱜ ᱥᱮᱱᱮ ᱪᱟᱞᱟᱣ ᱮᱱᱟ᱾ ᱦᱮᱸᱥᱮ? ᱛᱚ ᱪᱟᱞᱟᱣᱮᱱ ᱠᱷᱟᱱ ᱪᱮᱬᱮ ᱪᱮᱫ ᱮ ᱧᱮᱞᱮᱫ ᱠᱟᱱᱟ ᱡᱮ ᱢᱟᱨᱟᱝ ᱜᱚ ᱢᱮᱱᱟᱜ ᱯᱮᱭᱟ ᱥᱮ ᱵᱟᱝ ᱢᱮᱱ ᱛᱩᱞᱩᱡ ᱥᱤᱨᱩ ᱫᱚ ᱠᱩᱞᱦᱤ ᱠᱷᱚᱱᱮ ᱯᱟᱨᱚᱢ ᱜᱚᱫ ᱮᱱᱟ᱾ ᱢᱟᱨᱟᱝ ᱜᱚ ᱫᱚ ᱥᱤᱨᱩᱣᱟᱜ ᱟᱲᱟᱝ ᱟᱸᱡᱚᱢ ᱥᱟᱶᱛᱮ ᱟᱹᱰᱤ ᱩᱥᱟᱹᱨᱟᱭ ᱦᱟᱹᱠᱩ ᱯᱟᱠᱚ ᱪᱩᱞᱦᱟᱹ ᱥᱮᱸᱜᱮᱞ ᱴᱷᱮᱱ ᱠᱷᱚᱱ ᱩᱰᱩᱠ ᱠᱟᱛᱮ, "ᱫᱮᱞᱟ ᱵᱟᱹᱵᱩ, ᱫᱮᱞᱟ ᱱᱚᱣᱟ ᱨᱟᱪᱟ ᱥᱮᱫ ᱜᱮ" ᱢᱮᱱ ᱛᱩᱞᱩᱡ ᱵᱟᱪᱠᱚᱢ ᱜᱟᱞᱟᱝ ᱯᱟᱨᱠᱚᱢᱮ ᱵᱮᱞᱟᱫ ᱛᱟᱭᱟ᱾ "ᱢᱟᱥᱮ ᱵᱷᱟᱞᱟ, ᱛᱤᱱᱟᱹᱜ ᱫᱤᱱ ᱛᱟᱭᱚᱢᱮᱢ ᱨᱩᱣᱟᱹᱲ ᱟᱠᱟᱱᱟ?" ᱢᱟᱨᱟᱝ ᱜᱚ ᱫᱚᱭ ᱢᱮᱱ ᱜᱚᱫ ᱠᱮᱫᱟ, "ᱦᱮᱸ, ᱟᱹᱰᱤ ᱫᱤᱱ ᱮᱱᱮᱡ ᱜᱮ᱾" ᱥᱤᱨᱩ ᱫᱚᱭ ᱨᱚᱲ ᱨᱩᱣᱟᱹᱲ ᱜᱚᱫ ᱠᱮᱫᱟ᱾ ᱥᱟᱱᱟᱢ ᱵᱩᱜᱤ ᱵᱟᱹᱲᱤᱡ ᱠᱩᱞᱤ ᱛᱟᱭᱚᱢ ᱢᱟᱨᱟᱝ ᱜᱚ ᱫᱚᱭ ᱢᱮᱱ ᱜᱚᱫ ᱠᱮᱫᱟ, "ᱫᱤᱱ ᱠᱟᱞᱚᱢ ᱱᱟᱪᱚ ᱟᱜ ᱵᱟᱯᱞᱟ ᱨᱮ ᱦᱚᱸ ᱵᱟᱢ ᱦᱮᱡ ᱞᱮᱱᱟ᱾" ᱦᱮᱸ, ᱫᱤᱱ ᱠᱟᱞᱚᱢ ᱱᱟᱪᱚᱣᱟᱜ ᱵᱟᱯᱞᱟ, ᱡᱟᱦᱟᱸ ᱱᱚᱰᱮ ᱢᱤᱫᱴᱟᱝ ᱧᱩᱛᱩᱢ ᱞᱮᱫᱟ ᱱᱟᱪᱚᱣᱟᱜ ᱵᱟᱯᱞᱟ ᱨᱮᱦᱚᱸ ᱠᱤᱱᱛᱩ ᱟᱢ ᱫᱚ ᱵᱟᱢ ᱦᱮᱡ ᱞᱮᱱᱟ᱾ ᱦᱮᱸᱥᱮ? ᱡᱟᱦᱟᱸ ᱫᱚ ᱱᱚᱰᱮ ᱧᱟᱢᱚᱜ ᱠᱟᱱᱟ, ᱪᱮᱫ ᱞᱮᱫᱟᱭ, ᱱᱟᱪᱚᱣᱟᱜ ᱵᱟᱯᱞᱟ, ᱡᱟᱦᱟᱸ ᱫᱚ ᱱᱚᱰᱮ, ᱦᱮᱸ, ᱵᱟᱢ ᱦᱮᱡ ᱞᱮᱱᱟ᱾ ᱥᱤᱨᱩ ᱫᱚ ᱱᱚᱣᱟ ᱠᱟᱛᱷᱟ ᱟᱸᱡᱚᱢ ᱠᱟᱛᱮᱫ ᱠᱚᱲᱟᱢ ᱨᱮ ᱞᱟᱥᱮᱨ ᱪᱷᱩᱨᱤᱛᱮ ᱥᱚᱵᱚᱜ ᱜᱚᱫ ᱠᱮᱫᱮ ᱞᱮᱠᱟᱭ ᱵᱩᱡᱷᱟᱹᱣ ᱠᱮᱫᱟ᱾ ᱢᱮᱱᱠᱷᱟᱱ ᱮᱱᱦᱚᱸ ᱢᱚᱱᱮ ᱡᱤᱣᱤ ᱠᱮᱴᱮᱡ ᱠᱟᱛᱮ ᱨᱚᱲ ᱠᱮᱫᱟ, "ᱪᱷᱩᱴᱤ ᱜᱮ ᱵᱟᱝ ᱧᱟᱢ ᱞᱮᱱᱟ, ᱵᱟᱠᱷᱟᱡ ᱫᱩᱧ ᱦᱮᱡ ᱠᱚᱜᱼᱟ᱾" ᱦᱮᱸᱥᱮ? ᱥᱤᱨᱩᱣᱟᱜ ᱨᱚᱲ ᱟᱲᱟᱝ ᱟᱸᱡᱚᱢ ᱛᱮ ᱟᱹᱰᱤ ᱩᱥᱟᱹᱨᱟ ᱞᱚᱴᱟ ᱫᱟᱜ ᱮ ᱛᱟᱝ ᱟᱹᱜᱩ ᱠᱮᱫᱟ ᱟᱨ ᱜᱚᱰ ᱟᱫᱮᱭᱟ, ᱢᱮᱱᱠᱷᱟᱱ ᱚᱠᱚᱭᱟᱜ ᱢᱚᱪᱟ ᱠᱷᱚᱱ ᱜᱮ ᱵᱟᱝ ᱩᱰᱩᱠ ᱞᱮᱱᱟ᱾ ᱥᱤᱨᱩ ᱫᱚ ᱛᱤ ᱡᱟᱸᱜᱟ ᱟᱹᱨᱩᱵ ᱠᱟᱛᱮᱫ ᱟᱨᱦᱚᱸ ᱢᱤᱫ ᱞᱚᱴᱟ ᱫᱟᱜ ᱮ ᱠᱚᱭ ᱠᱮᱫᱮᱭᱟ᱾ ᱫᱟᱜ ᱮᱯᱮᱢ ᱡᱚᱠᱷᱟᱡ ᱜᱮ ᱵᱟᱲᱜᱮ ᱫᱩᱣᱟᱹᱨ ᱥᱟᱛᱮ ᱞᱟᱛᱟᱨ ᱨᱮᱜᱮ ᱟᱹᱰᱤ ᱫᱤᱞ ᱠᱟᱛᱮᱫ ᱥᱤᱨᱩ ᱫᱚᱭ ᱠᱩᱞᱤ ᱜᱚᱫ ᱠᱮᱫᱮᱭᱟ, "ᱟᱢ ᱢᱚᱛᱚ ᱜᱮᱢ ᱦᱮᱡ ᱟᱠᱟᱱᱟ?" ᱦᱮᱸ, ᱟᱢ ᱢᱚᱛᱚ ᱜᱮᱢ ᱦᱮᱡ ᱟᱠᱟᱱᱟ? ᱦᱮᱸ, ᱤᱧ ᱢᱚᱛᱚ ᱜᱮ᱾ ᱱᱟᱪᱚ ᱫᱚ ᱟᱹᱰᱤ ᱵᱷᱤᱛᱤᱨ ᱠᱷᱚᱱᱮ ᱨᱚᱲ ᱨᱩᱣᱟᱹᱲ ᱠᱮᱫᱟ᱾ ᱤᱱᱟᱹ ᱛᱟᱭᱚᱢ ᱜᱮ ᱥᱤᱨᱩ ᱫᱚᱭ ᱨᱚᱲ ᱨᱩᱣᱟᱹᱲ ᱜᱚᱫ ᱠᱮᱫᱟ, "ᱵᱟᱦᱨᱮ ᱪᱷᱟᱹᱲᱤ ᱨᱮᱜᱮᱧ ᱜᱤᱛᱤᱡ ᱟᱦᱟᱜ, ᱩᱰᱩᱠ ᱫᱟᱲᱮᱭᱟᱜᱼᱟ ᱟᱢ ᱥᱮ ᱵᱟᱝ?" "ᱩᱰᱩᱠᱚᱜ ᱟᱹᱧ," ᱱᱟᱪᱚ ᱫᱚᱭ ᱢᱮᱱ ᱜᱚᱫ ᱠᱮᱫᱟ᱾ "ᱴᱷᱤᱠ ᱥᱟᱹᱨᱤ ᱥᱟᱹᱨᱤ ᱛᱚ?" "ᱦᱮᱸ, ᱥᱟᱹᱨᱤ ᱜᱤᱧ ᱨᱚᱲ ᱮᱫᱟ᱾" ᱛᱟᱞᱟ ᱧᱤᱫᱟᱹ ᱦᱟᱹᱵᱤᱡ ᱚᱠᱚᱭᱟᱜ ᱢᱮᱫ ᱨᱮᱦᱚᱸ ᱡᱟᱹᱯᱤᱫ ᱵᱟᱝ ᱛᱟᱦᱮᱸ ᱞᱮᱱᱟ᱾ ᱚᱲᱟᱜ ᱨᱮ ᱥᱟᱱᱟᱢ ᱦᱚᱲ ᱠᱚ ᱢᱤᱫ ᱢᱤᱫ ᱛᱮᱠᱚ ᱡᱟᱹᱯᱤᱫ ᱪᱟᱵᱟ ᱠᱮᱫᱟ᱾ ᱱᱟᱪᱚ ᱫᱚ ᱵᱟᱹᱭ ᱵᱟᱹᱭ ᱛᱮ ᱵᱮᱨᱮᱫ ᱠᱟᱛᱮᱫ ᱥᱤᱨᱩ ᱴᱷᱮᱱᱮ ᱦᱮᱡ ᱮᱱᱟ ᱟᱨ ᱥᱤᱨᱩᱣᱟᱜ ᱯᱟᱨᱠᱚᱢ ᱨᱮᱭ ᱫᱩᱯᱲᱩᱵ ᱮᱱᱟ᱾ ᱥᱤᱨᱩ ᱫᱚᱭ ᱨᱚᱲ ᱜᱚᱫ ᱠᱮᱫᱟ, "ᱱᱚᱰᱮ ᱫᱚ ᱵᱟᱝ, ᱫᱮᱞᱟᱝ ᱵᱩᱥᱩᱵ ᱠᱷᱟᱹᱨᱟᱹᱭ ᱛᱮ᱾" ᱠᱷᱟᱹᱨᱟᱹᱭ ᱥᱮᱴᱮᱨ ᱠᱟᱛᱮᱫ ᱱᱟᱪᱚ ᱫᱚ ᱵᱟᱭ ᱴᱟᱨᱦᱟᱣ ᱫᱟᱲᱮᱭᱟᱫᱟ ᱥᱤᱨᱩ ᱪᱮᱫ ᱪᱮᱠᱟᱭᱮᱱᱟ ᱢᱮᱱ ᱛᱩᱞᱩᱡ ᱥᱤᱨᱩᱣᱟᱜ ᱠᱚᱲᱟᱢ ᱨᱮ ᱵᱚᱦᱚᱜ ᱮ ᱴᱮᱸᱰᱟᱨ ᱜᱚᱫ ᱠᱮᱫᱟ᱾ "ᱟᱢ ᱛᱟᱺᱜᱤ ᱛᱟᱺᱜᱤ ᱛᱮ ᱦᱮᱸᱥᱮᱞ ᱰᱚᱜᱽ ᱞᱮᱠᱟᱧ ᱜᱚᱥᱚᱭᱮᱱᱟ, ᱢᱮᱱᱠᱷᱟᱱ ᱟᱢ ᱫᱚ ᱵᱟᱢ ᱦᱮᱡ ᱞᱮᱱᱟ᱾ ᱥᱤᱨᱩ, ᱤᱧᱟᱹᱜ ᱫᱚ ᱱᱤᱛ ᱦᱚᱸ ᱟᱢ ᱨᱮᱜᱮ ᱡᱤᱣᱤ ᱫᱚ ᱢᱮᱱᱟᱜᱼᱟ᱾ ᱛᱤᱱᱟᱹᱜ ᱫᱤᱱ ᱟᱢ ᱫᱚ ᱟᱭᱳ ᱵᱟᱵᱟᱧ ᱴᱟᱨᱦᱟᱣ ᱠᱤᱱᱟ, ᱥᱤᱨᱩ, ᱟᱢ ᱫᱚ ᱱᱤᱛ ᱟᱱᱮᱢ ᱮᱢ ᱦᱮᱡ ᱟᱠᱟᱱᱟ, ᱡᱚᱠᱷᱚᱱ ᱤᱧ ᱫᱚ ᱮᱴᱟᱜ ᱦᱚᱲᱟᱜ ᱥᱟᱥᱟᱝ ᱛᱚᱞ ᱜᱤᱨᱟᱹ ᱨᱮᱠᱚ ᱪᱷᱟᱸᱫᱟ ᱟᱠᱟᱫᱤᱧᱟ᱾" ᱢᱟ ᱨᱚᱲ ᱢᱮ ᱥᱤᱨᱩ, ᱤᱧ ᱫᱚ ᱪᱮᱫ ᱤᱧ ᱪᱤᱠᱟᱹᱭᱟ? ᱨᱟᱜ ᱨᱟᱜ ᱛᱩᱞᱩᱡ ᱢᱤᱫ ᱥᱟᱶᱦᱮᱫ ᱛᱮ ᱱᱟᱪᱚ ᱫᱚ ᱟᱭᱢᱟ ᱠᱟᱛᱷᱟᱭ ᱨᱚᱲ ᱯᱩᱨᱟᱹᱣ ᱜᱚᱫ ᱠᱮᱫᱟ᱾ ᱫᱩᱞᱟᱹᱲ ᱱᱟᱪᱚ, ᱱᱟᱪᱚ ᱢᱚᱱᱮ ᱠᱮᱴᱮᱡ ᱛᱟᱢ ᱥᱮ, ᱠᱟᱹᱭ ᱫᱚ ᱚᱠᱚᱭᱟᱜ ᱦᱚᱸ ᱵᱟᱝ ᱠᱟᱱᱟ᱾ ᱱᱚᱣᱟ ᱫᱷᱟᱹᱨᱛᱤ ᱨᱮᱭᱟᱜ ᱫᱚᱥᱛᱩᱨ ᱨᱮᱜᱮ ᱱᱚᱝᱠᱟᱱᱟᱜ᱾ ᱟᱞᱟᱝ ᱞᱮᱠᱟᱱ ᱛᱤᱱᱟᱹᱜ ᱡᱤᱣᱤ ᱡᱩᱨᱤ ᱜᱟᱛᱮ ᱱᱚᱣᱟ ᱵᱟᱹᱭᱨᱤ ᱫᱤᱥᱚᱢ ᱨᱮᱱ ᱦᱚᱲ ᱵᱟᱠᱚ ᱧᱟᱯᱟᱢ ᱚᱪᱚ ᱟᱠᱟᱫ ᱠᱚᱣᱟ᱾ ᱢᱮᱱ ᱛᱩᱞᱩᱡ ᱥᱤᱨᱩᱣᱟᱜ ᱢᱮᱫ ᱫᱟᱜ ᱦᱚᱸ ᱵᱟᱹᱭ ᱵᱟᱹᱭ ᱛᱮ ᱞᱤᱸᱜᱤᱭᱮᱱᱟ᱾ ᱟᱹᱰᱤ ᱞᱟᱝ ᱵᱤᱞᱚᱢ ᱠᱮᱫᱟ ᱜᱟᱛᱮ, ᱤᱧ ᱫᱚ ᱪᱮᱫ ᱦᱚᱸ ᱵᱟᱹᱧ ᱵᱟᱰᱟᱭᱟ᱾ ᱱᱤᱛ ᱦᱚᱸ ᱚᱠᱛᱚ ᱫᱚ ᱢᱮᱱᱟᱜ ᱜᱮᱭᱟ ᱪᱮᱫ? ᱫᱮᱞᱟᱝ ᱥᱤᱨᱩ, ᱤᱧ ᱫᱚ ᱱᱚᱰᱮ ᱠᱷᱚᱱ ᱟᱢ ᱥᱚᱸᱜᱮ ᱛᱮᱜᱮ ᱤᱫᱤᱧ ᱢᱮ ᱟᱹᱰᱤ ᱟᱹᱰᱤ ᱥᱟᱺᱜᱤᱧ, ᱡᱟᱦᱟᱸ ᱨᱮ ᱱᱚᱣᱟ ᱥᱚᱢᱟᱡᱽ ᱨᱮᱱ ᱵᱟᱹᱭᱨᱤ ᱦᱚᱸ ᱵᱟᱠᱚ ᱫᱩᱥᱟᱹᱣ ᱞᱟᱝᱟ᱾ ᱨᱚᱲ ᱨᱮ ᱢᱤᱨᱩ, ᱪᱮᱫᱟᱜ ᱮᱢ ᱛᱷᱤᱨ ᱟᱠᱟᱱᱟ? ᱪᱮᱫ ᱤᱧ ᱨᱚᱲᱟ? ᱥᱤᱨᱩ ᱫᱚᱭ ᱢᱮᱱ ᱠᱮᱫᱟ, ᱵᱩᱡᱷᱟᱹᱣ ᱠᱤᱫᱟᱹᱧ, ᱱᱤᱛ ᱫᱚᱠᱚ ᱡᱟᱶᱟᱭ ᱠᱤᱫᱤᱧ ᱛᱮᱢ ᱦᱤᱨᱠᱟᱹᱣᱟᱹᱧ ᱠᱟᱱᱟ᱾ ᱱᱟᱪᱚ ᱫᱚ ᱨᱟᱨᱟᱜ ᱛᱩᱞᱩᱡ ᱮ ᱨᱚᱲ ᱠᱮᱫᱟ᱾ ᱥᱤᱨᱩ, ᱵᱟᱝ, ᱵᱟᱝ ᱫᱩᱞᱟᱹᱲ, ᱱᱚᱣᱟ ᱫᱚ ᱪᱮᱫᱟᱜ ᱮᱢ ᱵᱷᱟᱵᱽᱱᱟᱭᱮᱫᱟ? ᱦᱤᱨᱠᱟᱹ ᱵᱟᱥᱟᱡ ᱫᱚ ᱪᱮᱫ? ᱚᱱᱟ ᱛᱮᱜᱮ ᱛᱚ ᱪᱮᱫ ᱦᱚᱸ ᱵᱟᱢ ᱨᱚᱲ ᱮᱫᱟ᱾ ᱢᱮᱱ ᱛᱩᱞᱩᱡ ᱱᱟᱪᱚ ᱫᱚ ᱢᱮᱫ ᱫᱟᱜ ᱮ ᱡᱚᱫ ᱠᱮᱫᱟ᱾ ᱫᱩᱞᱟᱹᱲ ᱱᱟᱪᱚ, ᱦᱚᱲᱢᱚ ᱜᱮ ᱥᱮ ᱵᱟᱝ ᱧᱟᱯᱟᱢ ᱞᱮᱱᱟ, ᱟᱞᱟᱝᱟᱜ ᱢᱚᱱᱮ ᱡᱤᱣᱤ ᱫᱚ ᱥᱮᱫᱟᱭ ᱨᱮ ᱧᱟᱯᱟᱢ ᱴᱷᱤᱠ ᱟᱠᱟᱱᱟ᱾ ᱥᱤᱨᱩ ᱫᱚ ᱟᱹᱰᱤ ᱢᱚᱱᱮ ᱠᱮᱴᱮᱡ ᱠᱟᱛᱮᱫ ᱪᱤᱠᱟᱹ ᱨᱚᱲ ᱠᱮᱫᱟᱭ, ᱢᱮᱱᱠᱷᱟᱱ ᱟᱢ ᱢᱟ ᱠᱚ ᱡᱟᱶᱟᱭ ᱠᱮᱫ ᱢᱮᱭᱟ, ᱟᱫᱚ ᱤᱧ ᱫᱚᱧ ᱪᱤᱠᱟᱹ ᱦᱤᱲᱤᱧ ᱢᱮᱭᱟ? ᱥᱤᱨᱩ, ᱤᱧ ᱫᱚ ᱱᱤᱛ ᱫᱚᱦᱚᱧᱟ, ᱚᱱᱠᱟ ᱜᱤᱧ ᱛᱟᱦᱮᱱᱟ᱾ ᱨᱮᱸᱜᱮᱡ ᱛᱮᱢ ᱫᱚᱦᱚᱧ ᱨᱮᱦᱚᱸ ᱛᱟᱦᱮᱱᱟ, ᱮᱱ ᱨᱮᱦᱚᱸ ᱟᱞᱚᱢ ᱵᱟᱹᱜᱤᱭᱟᱹᱧᱟ᱾ ᱫᱩᱞᱟᱹᱲ ᱢᱚᱱᱮ ᱟᱞᱚᱢ ᱠᱟᱹᱴᱤᱡ ᱛᱟᱢᱟ᱾ ᱤᱧ ᱫᱚ ᱪᱮᱫ ᱦᱚᱸ ᱵᱟᱹᱧ ᱵᱟᱰᱟᱭᱟ, ᱪᱮᱫᱟᱜ ᱮᱢ ᱜᱟᱛᱮ ᱞᱤᱫᱤᱧᱟ? ᱥᱤᱨᱩ, ᱫᱤᱥᱟᱹᱭ ᱢᱮ, ᱠᱤᱭᱟᱹ ᱡᱷᱟᱨᱱᱟ, ᱠᱟᱫᱟᱢ ᱵᱩᱴᱟᱹ, ᱠᱩᱞᱦᱤ ᱢᱩᱪᱟᱹᱫ ᱫᱷᱤᱨᱤ ᱪᱟᱹᱴᱟᱹᱱᱤ ᱨᱮ ᱢᱟᱛᱠᱚᱢ ᱵᱩᱴᱟᱹ ᱟᱨ ᱚᱱᱟ ᱫᱟᱨᱮ ᱵᱩᱴᱟᱹ ᱨᱮᱭᱟᱝ ᱨᱮᱭᱟᱲ ᱩᱢᱩᱞ ᱨᱮᱞᱟᱝ ᱜᱟᱞᱟᱝ ᱞᱮᱫ ᱫᱩᱞᱟᱹᱲ ᱢᱟᱞᱟ ᱥᱮ ᱟᱢ ᱤᱧ ᱡᱚᱴᱮᱫ ᱥᱟᱹᱠᱷᱤ ᱠᱤᱭᱟᱹ ᱥᱮ ᱚᱱᱟ ᱚᱱᱛᱚᱨ ᱢᱚᱱᱮ ᱨᱮᱱᱟᱝ ᱦᱟᱹᱴᱤᱧ ᱢᱟᱭᱟᱝ ᱨᱮᱱᱟᱜ ᱫᱩᱞᱟᱹᱲ ᱥᱟᱹᱜᱟᱹᱭ᱾ ᱢᱤᱫ ᱫᱚᱢ ᱛᱮ ᱱᱟᱪᱚ ᱫᱚ ᱟᱹᱰᱤ ᱟᱭᱢᱟ ᱨᱚᱲ ᱯᱩᱨᱟᱹᱣ ᱜᱚᱫ ᱠᱮᱫᱟ᱾ ᱫᱩᱞᱟᱹᱲ ᱥᱟᱱᱟᱢ ᱤᱧ ᱫᱤᱥᱟᱹᱭᱮᱫ ᱜᱮᱭᱟ, ᱢᱮᱱᱠᱷᱟᱱ ᱱᱤᱛ ᱫᱚ ᱟᱯᱟᱱ ᱟᱹᱯᱤᱱ ᱞᱟᱝ ᱛᱟᱦᱮᱸ ᱨᱮᱜᱮ ᱵᱟᱱᱟ ᱦᱚᱲᱟᱜ ᱵᱷᱟᱹᱞᱟᱹᱭ ᱢᱮᱱᱟᱜᱼᱟ᱾ ᱫᱩᱞᱟᱹᱲ ᱥᱟᱹᱨᱤ ᱥᱟᱹᱨᱤ ᱞᱟᱹᱭᱟᱢ ᱠᱟᱱᱟ, ᱤᱧᱟᱹᱜ ᱢᱚᱱᱮ ᱚᱱᱛᱚᱨ ᱨᱮᱫᱚ ᱟᱢ ᱜᱮᱢ ᱵᱟᱥᱟᱣ ᱟᱠᱟᱱᱟ᱾ ᱵᱟᱱᱟ ᱦᱚᱲ ᱢᱚᱱᱮ ᱡᱤᱣᱤ ᱯᱮᱨᱮᱡ ᱫᱷᱟᱹᱵᱤᱡ ᱠᱤᱱ ᱡᱚᱝ ᱠᱟᱱᱟ᱾ ᱟᱫᱚ ᱥᱤᱫᱩ ᱨᱚᱲ ᱜᱚᱫ ᱠᱮᱫᱟᱭ, ᱮᱭᱟ ᱟᱸᱡᱚᱢ ᱫᱟᱢ ᱫᱩᱞᱟᱹᱲ, ᱟᱸᱡᱚᱢ ᱫᱟᱢ ᱫᱩᱞᱟᱹᱲ, ᱪᱮᱫ ᱚᱛᱮ ᱥᱤᱢ ᱠᱚ ᱨᱟᱜ ᱠᱮᱫᱟ, ᱫᱮᱞᱟ ᱦᱚᱲ ᱠᱚ ᱧᱟᱢ ᱞᱟᱝᱟ, ᱢᱮᱱ ᱠᱟᱛᱮᱫ ᱠᱤᱱ ᱛᱤᱸᱜᱩᱭᱚᱜ ᱠᱚᱲᱟᱢ ᱨᱮ ᱦᱟᱹᱲᱩᱵ ᱜᱚᱫ ᱮᱱᱟᱭ ᱟᱨ ᱢᱮᱫ ᱫᱟᱜ ᱡᱚᱫ ᱡᱚᱫ ᱛᱩᱞᱩᱡ ᱮ ᱨᱚᱲ ᱜᱚᱫ ᱠᱮᱫᱟ, ᱫᱩᱞᱟᱹᱲ ᱢᱤᱨᱩ, ᱱᱚᱣᱟ ᱡᱤᱭᱚᱱ ᱨᱮᱫᱚ ᱟᱢᱨᱮᱱ ᱜᱷᱟᱨᱱᱤ ᱵᱟᱹᱧ ᱦᱩᱭ ᱫᱟᱲᱮᱭᱟᱜᱼᱟ, ᱚᱱᱟᱛᱮ ᱤᱠᱟᱹ ᱠᱟᱹᱧ ᱢᱮ᱾ ᱢᱮᱱᱠᱷᱟᱱ ᱟᱯᱱᱟᱨ ᱟᱹᱯᱤᱱ ᱚᱲᱟᱜ ᱦᱚᱨ ᱛᱮ ᱠᱤᱱ ᱨᱩᱣᱟᱹᱲ ᱮᱱᱟ᱾ ᱢᱮᱫ ᱫᱟᱜ ᱫᱚ ᱜᱚᱴᱟ ᱦᱚᱨ ᱫᱩᱞᱟᱹᱲ ᱠᱷᱟᱹᱛᱤᱨ ᱥᱟᱛᱮ ᱫᱟᱜ ᱞᱮᱠᱟ ᱡᱚᱨᱚ ᱤᱫᱤᱭᱮᱱᱟ ᱦᱤᱰᱤᱨ ᱦᱤᱰᱤᱨ᱾ ᱦᱮᱸᱥᱮ? ᱛᱚ ᱱᱚᱣᱟ ᱞᱮᱠᱟᱛᱮ ᱱᱚᱰᱮ ᱡᱟᱦᱟᱸ ᱱᱚᱣᱟ ᱠᱟᱹᱦᱱᱤ ᱫᱩᱞᱟᱹᱲ ᱠᱷᱟᱹᱛᱤᱨ ᱪᱤᱠᱟᱹ ᱢᱩᱪᱟᱹᱫ ᱮᱱᱟ, ᱟᱨ ᱡᱟᱦᱟᱸ ᱫᱚ ᱱᱚᱰᱮ ᱠᱟᱹᱦᱱᱤ ᱨᱮ ᱡᱟᱦᱟᱸ ᱪᱩᱨᱤᱛ ᱞᱮᱠᱟᱛᱮ ᱢᱮᱱᱟᱜ ᱟᱠᱟᱫ ᱠᱤᱱᱟ ᱥᱤᱨᱩ ᱮᱵᱚᱝ ᱱᱟᱪᱚ᱾ ᱦᱮᱸ, ᱛᱚ ᱱᱚᱰᱮ ᱫᱚ ᱩᱱᱠᱤᱱᱟᱜ ᱠᱟᱛᱷᱟ ᱜᱮ ᱢᱮᱱᱟᱜ ᱟᱠᱟᱫᱟ, ᱡᱟᱦᱟᱸ ᱫᱚ ᱥᱤᱨᱩ ᱢᱤᱫ ᱚᱠᱛᱚ ᱡᱟᱦᱟᱸ ᱫᱚ ᱮᱴᱟᱜ ᱨᱮ ᱠᱟᱹᱢᱤ ᱪᱟᱞᱟᱣ ᱞᱮᱱ ᱛᱟᱦᱮᱸ ᱠᱟᱱᱟᱭ, ᱟᱨ ᱩᱱᱤ ᱚᱱᱟ ᱞᱮᱠᱟᱛᱮ ᱚᱱᱟ ᱯᱷᱟᱸᱠ ᱨᱮᱜᱮ ᱡᱟᱦᱟᱸ ᱫᱚ 2 ᱥᱮᱨᱢᱟ ᱵᱟᱭᱨᱮ ᱨᱮ ᱛᱟᱦᱮᱸ ᱠᱟᱱᱟᱭ, ᱚᱱᱟ ᱚᱠᱛᱚ ᱨᱮᱜᱮ ᱠᱤᱱᱛᱩ ᱡᱟᱦᱟᱸ ᱫᱚ ᱱᱟᱪᱚᱣᱟᱜ ᱥᱟᱹᱜᱩᱱ ᱵᱟᱯᱞᱟ ᱮᱴᱟᱜ ᱠᱚᱲᱟ ᱥᱟᱶᱛᱮ ᱥᱟᱨ ᱥᱟᱹᱜᱩᱱ ᱠᱟᱛᱮᱫ ᱵᱟᱯᱞᱟ ᱦᱩᱭ ᱥᱟᱹᱛ ᱟᱠᱟᱱ ᱛᱟᱭᱟ᱾ ᱟᱨ ᱚᱱᱟ ᱠᱷᱚᱵᱚᱨ ᱫᱚ ᱠᱤᱱᱛᱩ ᱡᱟᱦᱟᱸ ᱫᱚ ᱥᱤᱨᱩ ᱵᱟᱝ ᱠᱚ ᱮᱢᱟᱫᱮ ᱛᱟᱦᱮᱸ ᱠᱟᱱᱟ᱾ ᱛᱟᱨᱯᱚᱨᱮ ᱡᱚᱠᱷᱚᱱ ᱨᱩᱣᱟᱹᱲ ᱦᱮᱡ ᱯᱚᱨᱮ ᱡᱚᱠᱷᱚᱱᱮ ᱢᱚᱱᱮᱭᱮᱫ ᱛᱟᱦᱮᱸ ᱠᱟᱱᱟ, ᱡᱟᱦᱟᱸ ᱫᱚ ᱯᱳᱭᱞᱳ ᱨᱮᱵᱚᱱ ᱧᱮᱞ ᱠᱮᱫᱟ ᱡᱮ ᱵᱟᱝᱢᱟ ᱥᱤᱨᱩ ᱚᱱᱠᱟᱭ ᱩᱭᱦᱟᱹᱨ ᱵᱷᱟᱵᱽᱱᱟᱭᱮᱫ ᱠᱟᱱᱟ ᱡᱮ ᱦᱚᱭᱛᱳ ᱠᱚ ᱡᱟᱶᱟᱭ ᱠᱮᱫᱮᱭᱟ ᱥᱮ ᱵᱟᱝ ᱫᱚ ᱡᱟᱦᱟᱸ ᱪᱤᱠᱟᱹ ᱟᱠᱟᱱ ᱥᱮ ᱱᱚᱝᱠᱟ ᱜᱮ ᱢᱮᱱᱟᱭ ᱠᱟᱫᱮᱭᱟᱭ᱾ ᱦᱮᱸ, ᱱᱚᱝᱠᱟᱱᱟᱜ ᱩᱭᱦᱟᱹᱨ ᱩᱭᱦᱟᱹᱨ ᱛᱮ ᱡᱚᱠᱷᱚᱱᱮ ᱦᱤᱡᱩᱜ ᱠᱟᱱᱟ ᱮᱵᱚᱝ ᱛᱟᱞᱟᱢᱟᱹᱭᱮ ᱠᱩᱞᱤ ᱠᱟᱫᱮᱭᱟ ᱡᱮ, "ᱱᱚᱣᱟ ᱫᱤᱱ ᱠᱟᱞᱚᱢ ᱪᱮᱫᱟᱜ ᱵᱟᱢ ᱦᱮᱡ ᱞᱮᱱᱟ?" ᱡᱟᱦᱟᱸ ᱫᱚ ᱟᱡ ᱨᱩᱣᱟᱹᱲ ᱦᱮᱡ ᱠᱟᱛᱮ, ᱚᱲᱟᱜ ᱦᱮᱡ ᱠᱟᱛᱮ, ᱡᱟᱦᱟᱸ ᱫᱚ ᱯᱟᱞᱚᱴ ᱠᱟᱛᱮ, ᱡᱟᱦᱟᱸ ᱫᱚᱵᱚᱱ ᱧᱮᱞᱮᱫ ᱠᱟᱱᱟ ᱡᱮ ᱟᱡ ᱢᱟᱨᱟᱝ ᱜᱚ ᱴᱷᱮᱱ, ᱢᱮᱱᱫᱚ ᱱᱟᱪᱩ ᱛᱟᱠᱚ ᱴᱷᱮᱱᱮ ᱦᱮᱡ ᱟᱠᱟᱱᱟ ᱮᱵᱚᱝ ᱱᱟᱪᱩ ᱫᱚ ᱩᱱ ᱚᱠᱛᱚ ᱡᱟᱦᱟᱸ ᱫᱚ ᱚᱱᱟ ᱚᱲᱟᱜ ᱨᱮᱜᱮ ᱛᱟᱦᱮᱸ ᱠᱟᱱᱟᱭ, ᱦᱮᱸ ᱥᱮ᱾ ᱛᱚ ᱩᱱ ᱚᱠᱛᱚ ᱡᱚᱠᱷᱚᱱ ᱡᱟᱸᱜᱟ ᱟᱹᱨᱩᱵ ᱚᱠᱛᱚ ᱡᱚᱠᱷᱚᱱᱮ ᱠᱩᱞᱤᱭᱮ ᱠᱟᱱᱟ, ᱛᱟᱨᱯᱚᱨᱮ ᱡᱚᱠᱷᱚᱱ ᱧᱤᱫᱟᱹ ᱵᱮᱲᱟ ᱟᱹᱠᱤᱱᱟᱜ ᱢᱩᱫᱽᱨᱮ ᱡᱟᱦᱟᱸ ᱜᱟᱯᱟᱞᱢᱟᱨᱟᱣ ᱠᱟᱛᱷᱟ, ᱛᱚ ᱚᱱᱟ ᱞᱮᱠᱟᱛᱮ ᱡᱟᱦᱟᱸ ᱱᱚᱣᱟ ᱠᱟᱹᱦᱱᱤ ᱵᱚᱱ ᱧᱮᱞ ᱠᱮᱫᱟ ᱡᱮ ᱥᱤᱫᱩ ᱠᱤᱱᱛᱩ ᱡᱟᱦᱟᱸ ᱫᱚ ᱢᱤᱨᱩ ᱟᱨ ᱱᱟᱪᱩ ᱫᱚ ᱠᱤᱱᱛᱩ ᱟᱨᱚ ᱫᱚᱦᱲᱟ ᱠᱟᱨᱛᱮ ᱟᱡ ᱫᱩᱞᱟᱹᱲᱤ ᱞᱮᱠᱟᱛᱮ ᱥᱮ ᱟᱭᱟᱜ ᱡᱟᱦᱟᱸ ᱟᱡ ᱪᱮᱛᱟᱱ ᱨᱮ ᱡᱟᱦᱟᱸ ᱫᱩᱞᱟᱹᱲ, ᱢᱟᱭᱟ ᱫᱩᱞᱟᱹᱲ ᱛᱟᱦᱮᱸ ᱠᱟᱱ ᱛᱟᱭᱟ, ᱛᱚ ᱚᱱᱟ ᱞᱮᱠᱟᱛᱮ ᱟᱹᱰᱤ ᱟᱭᱢᱟ ᱫᱷᱟᱣ ᱜᱮ ᱥᱮ ᱟᱹᱰᱤ ᱵᱟᱨ ᱪᱤᱠᱟᱹ ᱥᱤᱨᱩ ᱴᱷᱮᱱ ᱱᱟᱪᱚ ᱪᱤᱠᱟᱹ ᱚᱱᱩᱨᱳᱫᱷ ᱠᱟᱫᱟ ᱥᱮ ᱱᱮᱦᱚᱨ ᱟᱠᱟᱫᱟᱭ ᱡᱮ ᱵᱟᱝᱢᱟ ᱤᱧ ᱫᱚ ᱡᱟᱶᱟᱭ ᱠᱟᱱ ᱨᱮᱦᱚᱸ ᱱᱤᱛᱚᱜ ᱫᱚ ᱠᱤᱱᱛᱩ ᱟᱢ ᱱᱚᱰᱮ ᱠᱷᱚᱱᱟᱜ ᱤᱫᱤᱧ ᱢᱮ ᱟᱨ ᱤᱧ ᱫᱚ ᱟᱢ ᱜᱚ ᱟᱹᱰᱤᱧ ᱫᱩᱞᱟᱹᱲ ᱟᱢᱟ ᱢᱮᱱᱛᱮ, ᱦᱮᱸ ᱥᱮ᱾ ᱛᱚ ᱚᱱᱟ ᱞᱮᱠᱟ ᱥᱟᱱᱟᱢ ᱞᱮᱠᱟᱱᱟᱜ ᱱᱟᱪᱚᱣᱟᱜ ᱠᱟᱛᱷᱟ ᱠᱚ ᱪᱤᱠᱟᱹ ᱟᱸᱡᱚᱢ ᱵᱟᱲᱟ ᱠᱟᱛᱮ ᱨᱮᱦᱚᱸ ᱡᱟᱦᱟᱸ ᱫᱚ ᱥᱤᱨᱩ ᱠᱤᱱᱛᱩ ᱡᱟᱦᱟᱸ ᱫᱚ ᱟᱭᱟᱜ ᱵᱟᱹᱲᱤᱡ ᱠᱟᱹᱢᱤ ᱞᱮᱠᱟᱛᱮ ᱥᱮ ᱚᱱᱟ ᱫᱚ ᱵᱟᱝ ᱵᱷᱟᱹᱜᱤᱜᱼᱟ ᱢᱮᱱᱛᱮ ᱡᱟᱦᱟᱸᱭ ᱞᱟᱹᱭᱮᱫ ᱠᱟᱱᱟ ᱡᱮ ᱱᱤᱛᱚᱜ ᱫᱚ ᱡᱮᱦᱮᱛᱩ ᱟᱢ ᱫᱚ ᱮᱴᱟᱜ ᱦᱚᱲᱮᱢ ᱦᱩᱭ ᱠᱟᱱᱟ, ᱛᱚ ᱱᱤᱛᱚᱜ ᱫᱚ ᱵᱚᱞᱛᱮ ᱤᱧᱟᱹᱜ ᱠᱚᱨᱟᱣ ᱨᱮᱱᱟᱜ ᱪᱮᱫ ᱦᱚᱸ ᱵᱟᱝ ᱛᱟᱦᱮᱱᱟ ᱟᱨ ᱤᱧ ᱫᱚ ᱟᱢ ᱫᱚ ᱵᱟᱹᱧ ᱫᱚᱦᱚ ᱫᱟᱲᱮᱭᱟᱢᱟ ᱟᱨ ᱟᱢ ᱡᱩᱫᱤᱧ ᱫᱚᱦᱚ ᱢᱮᱭᱟ ᱡᱟᱦᱟᱸ ᱫᱚ ᱟᱞᱟᱝᱟᱜ ᱡᱤᱭᱚᱱ ᱠᱷᱟᱸᱰᱟᱣ ᱨᱮ ᱡᱟᱦᱟᱸ ᱫᱚ ᱟᱹᱰᱤ ᱢᱟᱨᱟᱝ ᱮᱴᱠᱮᱴᱚᱬᱮ ᱦᱩᱭᱩᱜᱼᱟ, ᱦᱮᱸ ᱥᱮ᱾ ᱛᱚ ᱡᱟᱦᱟᱸ ᱫᱚ ᱱᱚᱰᱮ ᱟᱞᱟᱝᱟᱜ ᱡᱟᱦᱟᱸ ᱥᱮᱫᱟᱭ ᱫᱩᱞᱟᱹᱲ ᱛᱟᱦᱮᱸ ᱠᱟᱱᱟ, ᱚᱱᱟ ᱫᱚ ᱫᱩᱞᱟᱹᱲ ᱞᱮᱠᱟ ᱜᱮ ᱛᱟᱦᱮᱸ ᱦᱚᱪᱚᱱᱤᱡ᱾ ᱱᱤᱛᱚᱜ ᱡᱚᱠᱷᱚᱱ ᱡᱮᱦᱮᱛᱩ ᱟᱢᱟᱜ ᱡᱤᱭᱚᱱ ᱨᱮ ᱱᱟᱣᱟ ᱠᱟᱨᱛᱮ ᱟᱢᱟᱜ ᱡᱤᱭᱚᱱ ᱠᱷᱟᱸᱰᱟᱣ ᱮᱛᱚᱦᱚᱵ ᱟᱠᱟᱫᱟ, ᱛᱚ ᱚᱱᱟ ᱞᱮᱠᱟᱛᱮ ᱟᱢ ᱮᱛᱚᱦᱚᱵ ᱢᱮ᱾ ᱦᱮᱸ, ᱛᱚ ᱚᱱᱠᱟ ᱞᱮᱠᱟᱛᱮ ᱡᱟᱦᱟᱸ ᱫᱚ ᱱᱟᱪᱚ ᱥᱤᱨᱩ ᱠᱤᱱᱛᱩ ᱵᱟᱭ ᱟᱯᱱᱟᱨ ᱟᱠᱟᱫᱮᱭᱟ᱾ ᱛᱚ ᱚᱱᱟ ᱞᱮᱠᱟᱛᱮ ᱟᱨᱚ ᱡᱮ ᱡᱟᱨ ᱟᱯᱟᱱ ᱟᱹᱯᱤᱱ ᱰᱟᱦᱟᱨ ᱛᱮ ᱚᱲᱟᱜ ᱠᱤᱱ ᱨᱩᱣᱟᱹᱲ ᱦᱮᱡ ᱟᱠᱟᱱᱟ ᱟᱨ ᱟᱹᱠᱤᱱ ᱞᱮᱠᱟᱛᱮ ᱡᱤᱭᱚᱱ ᱠᱤᱱ ᱠᱷᱟᱸᱰᱟᱣ ᱟᱠᱟᱫᱟ᱾ ᱛᱚ ᱤᱱᱟᱹ ᱯᱚᱨᱮ ᱡᱟᱦᱟᱸ ᱫᱚ ᱠᱤᱱᱛᱩ ᱧᱮᱞᱚᱜ ᱠᱟᱱᱟ ᱡᱮ ᱵᱟᱝᱢᱟ ᱱᱟᱪᱚᱣᱟᱜ ᱡᱤᱭᱚᱱ ᱨᱮ ᱡᱟᱦᱟᱸ ᱫᱚ ᱦᱤᱰᱤᱨ ᱦᱤᱰᱤᱨ ᱢᱮᱫ ᱫᱟᱜ ᱡᱚᱨᱚ ᱠᱟᱛᱮ ᱚᱲᱟᱜ ᱛᱮ ᱨᱩᱣᱟᱹᱲ ᱦᱮᱡ ᱟᱠᱟᱱᱟᱭ, ᱮᱵᱚᱝ ᱚᱱᱟ ᱫᱚ ᱡᱟᱦᱟᱸ ᱫᱚ ᱦᱩᱭᱩᱜ ᱠᱟᱱᱟ ᱡᱮ ᱚᱱᱟ ᱫᱚ ᱥᱤᱨᱩᱣᱟᱜ ᱫᱩᱞᱟᱹᱲ ᱠᱷᱟᱹᱛᱤᱨ ᱛᱮ, ᱡᱮ ᱥᱤᱨᱩ ᱱᱤᱛᱚᱜ ᱟᱡ ᱵᱟᱭ ᱟᱯᱱᱟᱨ ᱞᱮᱫᱮ ᱛᱮ ᱡᱟᱦᱟᱸ ᱫᱚ ᱱᱟᱪᱚ ᱨᱟᱜ ᱨᱟᱜ ᱛᱮ ᱚᱲᱟᱜ ᱮ ᱦᱮᱡ ᱟᱠᱟᱱᱟ᱾ ᱛᱚ ᱱᱚᱣᱟ ᱦᱩᱭᱩᱜ ᱠᱟᱱᱟ ᱡᱟᱦᱟᱸ ᱫᱚ ᱱᱚᱰᱮ ᱱᱚᱣᱟ ᱫᱩᱞᱟᱹᱲ ᱠᱟᱹᱦᱱᱤ ᱡᱟᱦᱟᱸ ᱫᱚ ᱢᱮᱱ ᱪᱩᱨᱤᱛ ᱚᱠᱚᱭ ᱠᱟᱱᱟ ᱠᱤᱱ, ᱱᱚᱣᱟ ᱠᱩᱠᱞᱤ ᱱᱚᱰᱮ ᱠᱷᱚᱱ ᱦᱮᱡ ᱫᱟᱲᱮᱭᱟᱜᱼᱟ, ᱚᱠᱚᱭᱟᱜ ᱚᱞ ᱠᱟᱱᱟ, ᱦᱮᱸ, ᱚᱱᱚᱞᱤᱭᱟᱹ ᱡᱟᱦᱟᱸ ᱵᱟᱱᱟ ᱧᱩᱛᱩᱢ ᱠᱟᱱᱟ᱾ ᱟᱨ ᱱᱚᱰᱮ ᱡᱟᱦᱟᱸ ᱛᱟᱦᱮᱱ ᱠᱟᱱᱟ ᱡᱮ ᱱᱚᱣᱟ ᱜᱮ ᱦᱩᱭᱩᱜ ᱠᱟᱱᱟ ᱱᱚᱣᱟ ᱠᱟᱹᱦᱱᱤ ᱠᱷᱚᱱᱟᱜ ᱫᱚ ᱢᱮᱱ ᱠᱩᱠᱞᱤ ᱠᱚ ᱦᱮᱡ ᱫᱟᱲᱮᱭᱟᱜᱼᱟ᱾ ᱱᱚᱰᱮ ᱜᱮ ᱡᱟᱦᱟᱸ ᱫᱚ ᱱᱚᱰᱮ ᱢᱩᱪᱟᱹᱫ ᱮᱫᱟ᱾